ᱦᱟᱞᱮᱞᱩᱭᱟ, ᱦᱟᱞᱮᱞᱩᱭᱟ᱾ ᱛᱷᱚᱲᱟ ᱜᱟᱱ ᱛᱤ ᱵᱚ ᱛᱷᱟᱭᱚᱭᱟ, ᱛᱤ ᱵᱚ ᱛᱷᱟᱭᱚᱭᱟ, ᱮᱱᱛᱮ ᱤᱥᱚᱨᱟᱜ ᱠᱟᱛᱷᱟᱭ ᱞᱟᱹᱭ ᱠᱟᱜ ᱵᱚᱱᱟ ᱵᱟᱝ? ᱟᱨ ᱤᱥᱚᱨᱟᱜ ᱠᱟᱛᱷᱟ ᱛᱤᱱᱟᱹᱜ ᱛᱤ ᱛᱷᱟᱭᱚ ᱟᱛᱮ ᱵᱚᱱ ᱟᱯᱱᱟᱨᱟ᱾ ᱟᱨ ᱛᱤᱦᱤᱧ ᱟᱵᱚ ᱛᱤ ᱛᱷᱟᱭᱚ ᱟᱛᱮ ᱤᱥᱚᱨᱟᱜ ᱠᱟᱛᱷᱟ ᱵᱚᱱ ᱛᱤᱱ ᱵᱚᱱ ᱨᱤᱥᱤᱵᱟ, ᱯᱨᱚᱵᱷᱩ ᱟᱢᱟᱜ ᱡᱤᱭᱚᱱ ᱨᱮ ᱠᱟᱹᱢᱤᱭᱟ᱾ ᱪᱮᱫ ᱠᱟᱹᱢᱤᱭᱟ? ᱟᱭᱟᱜ ᱵᱷᱚᱨ ᱮ ᱠᱟᱹᱢᱤᱭᱟ᱾ ᱦᱟᱞᱮᱞᱩᱭᱟ᱾ ᱟᱵᱚ ᱡᱚᱛᱚ ᱠᱚ ᱜᱚᱲᱚᱣᱟᱜ ᱨᱮ ᱵᱷᱚᱨ ᱵᱚᱱᱟ᱾ ᱛᱮᱦᱮᱧ ᱢᱟᱱᱣᱟ ᱪᱮᱫᱟᱜ ᱫᱩᱠ ᱨᱮᱵᱚᱱ ᱯᱟᱲᱟᱜ ᱠᱟᱱᱟ, ᱪᱮᱫᱟᱜ ᱥᱚᱢᱚᱥᱥᱟ ᱨᱮᱵᱚᱱ ᱯᱟᱲᱟᱜ ᱠᱟᱱᱟ, ᱱᱚᱣᱟ ᱠᱚ ᱵᱤᱥᱚᱭ ᱛᱮ ᱟᱹᱰᱤ ᱟᱭᱢᱟᱭ ᱞᱟᱹᱭᱟᱫ ᱵᱚᱱᱟ᱾ ᱛᱷᱚᱲᱟ ᱜᱟᱱ ᱵᱚᱱ ᱫᱷᱮᱭᱟᱱᱟ ᱤᱥᱚᱨᱟᱜ ᱠᱟᱛᱷᱟ᱾ ᱥᱟᱹᱨᱤᱜᱮ ᱢᱟᱱᱣᱟ ᱪᱮᱫᱟᱜ ᱚᱱᱠᱟᱱ ᱥᱚᱢᱚᱥᱥᱟ ᱨᱮᱵᱚᱱ ᱯᱟᱲᱟᱣ ᱠᱟᱱᱟ? ᱪᱮᱫᱟᱜ ᱟᱹᱰᱤ ᱟᱭᱢᱟ ᱦᱚᱲ ᱠᱚ ᱛᱮᱦᱮᱧ ᱯᱨᱚᱵᱷᱩ ᱤᱥᱚᱨ ᱵᱟᱵᱟ ᱴᱷᱮᱱ ᱵᱟᱠᱚ ᱥᱩᱨ ᱫᱟᱲᱮᱭᱟᱜ ᱠᱟᱱᱟ? ᱪᱮᱫᱟᱜ ᱵᱟᱠᱚ ᱥᱩᱨ ᱫᱟᱲᱮᱭᱟᱜ ᱠᱟᱱᱟ? ᱵᱟᱠᱚ ᱥᱟᱨᱦᱟᱣ ᱫᱟᱲᱮᱭᱟᱭ ᱠᱟᱱᱟ? ᱟᱨ ᱚᱱᱟ ᱫᱚ ᱤᱥᱚᱨ ᱵᱟᱵᱟ ᱛᱮᱦᱮᱧ ᱢᱟᱱᱚᱛ ᱵᱟᱠᱚ ᱮᱢ ᱫᱟᱲᱮᱭᱟᱜ ᱠᱟᱱ ᱟᱥᱚᱞ ᱠᱟᱨᱚᱱ ᱠᱟᱱ ᱜᱮᱭᱟ, ᱩᱱᱠᱩᱣᱟᱜ ᱡᱤᱭᱚᱱ ᱫᱚ ᱥᱟᱭᱛᱟᱱᱮ ᱛᱚᱞ ᱟᱠᱟᱫᱼᱟ᱾ ᱦᱟᱞᱮᱞᱩᱭᱟ᱾ ᱟᱨ ᱩᱱᱠᱩᱣᱟᱜ ᱡᱤᱭᱚᱱ ᱫᱚ ᱥᱟᱭᱛᱟᱱᱮ ᱛᱚᱞ ᱟᱠᱟᱫᱼᱟ᱾ ᱟᱨ ᱚᱱᱟ ᱠᱟᱨᱚᱱ ᱛᱮ ᱩᱱᱠᱩᱣᱟᱜ ᱡᱤᱭᱚᱱ ᱫᱚ ᱵᱟᱝ ᱪᱟᱞᱟᱜ ᱠᱟᱱᱟ᱾ ᱟᱨ ᱩᱱᱠᱩᱣᱟᱜ ᱡᱤᱭᱚᱱ ᱨᱮ ᱚᱱᱟ ᱵᱟᱹᱲᱤᱡᱟᱜ ᱢᱚᱱᱮ ᱡᱚᱝᱟᱜ ᱠᱚᱜᱮ ᱯᱮᱨᱮᱡ ᱟᱠᱟᱱᱟ᱾ ᱦᱟᱞᱮᱞᱩᱭᱟ᱾ ᱵᱟᱭᱵᱮᱞ ᱮ ᱞᱟᱹᱭ ᱵᱚᱱ ᱠᱟᱱᱟ, ᱛᱮᱦᱮᱧ ᱥᱟᱠᱲᱟ ᱫᱩᱣᱟᱹᱨ ᱛᱮ ᱵᱚᱞᱚᱜ ᱯᱮ, ᱦᱮᱸ ᱥᱮ ᱵᱟᱝ? ᱱᱚᱥᱴᱚᱜ ᱥᱮᱭᱟᱜ ᱫᱩᱣᱟᱹᱨ ᱫᱚ ᱟᱞᱚ᱾ ᱟᱨ ᱚᱱᱟ ᱱᱚᱥᱴᱚᱜ ᱥᱮᱭᱟᱜ ᱫᱩᱣᱟᱹᱨ ᱛᱮ ᱵᱚᱞᱚᱜ ᱠᱟᱱ ᱠᱚᱫᱚ ᱟᱹᱰᱤ ᱩᱛᱟᱹᱨ ᱜᱮᱭᱟ ᱠᱚ᱾ ᱟᱨ ᱩᱱᱠᱩ ᱞᱟᱹᱜᱤᱫ ᱥᱚᱢᱚᱭ ᱵᱟᱹᱱᱩᱜᱼᱟ᱾ ᱤᱥᱚᱨ ᱥᱟᱨᱦᱟᱣ ᱞᱟᱹᱜᱤᱫ ᱥᱚᱢᱚᱭ ᱵᱟᱹᱱᱩᱜᱼᱟ᱾ ᱤᱥᱚᱨ ᱢᱟᱱᱚᱛ ᱞᱟᱹᱜᱤᱫ ᱥᱚᱢᱚᱭ ᱵᱟᱹᱱᱩᱜᱼᱟ᱾ ᱵᱟᱭᱵᱮᱞ ᱮ ᱞᱟᱹᱭ ᱵᱚᱱ ᱠᱟᱱᱟ, ᱯᱟᱹᱦᱤᱞ ᱯᱟᱛᱨᱟᱥ 5 ᱦᱟᱹᱴᱤᱧ ᱟᱨ ᱚᱱᱟ ᱨᱮᱭᱟᱜ 6 ᱠᱟᱹᱞᱤ ᱨᱮᱭᱟᱜ ᱠᱟᱛᱷᱟ ᱛᱷᱚᱲᱟ ᱜᱟᱱ ᱵᱚᱱ ᱯᱟᱲᱦᱟᱣᱟ ᱟᱨ ᱚᱱᱟ ᱠᱟᱛᱷᱟ ᱵᱚᱱ ᱟᱸᱡᱚᱢᱟ ᱡᱮ ᱤᱥᱚᱨ ᱵᱟᱵᱟ ᱟᱵᱚ ᱪᱮᱫ ᱮ ᱢᱮᱛᱟ ᱵᱚᱱ ᱠᱟᱱᱟ᱾ ᱡᱟᱣᱰᱤ ᱤᱥᱚᱨ ᱵᱟᱵᱟ ᱴᱷᱮᱱ ᱛᱷᱚᱲᱟ ᱜᱟᱱ ᱚᱱᱟ ᱠᱟᱛᱷᱟ ᱵᱚᱱ ᱟᱸᱡᱚᱢᱟ ᱟᱨ ᱤᱱᱟᱹ ᱛᱟᱭᱚᱢ ᱯᱨᱚᱵᱷᱩᱣᱟᱜ ᱛᱮ ᱠᱚᱭᱡᱚᱝ ᱥᱮᱫ ᱵᱚᱱ ᱪᱟᱞᱟᱜᱼᱟ᱾ ᱦᱟᱞᱮᱞᱩᱭᱟ, ᱦᱟᱞᱮᱞᱩᱭᱟ᱾ ᱯᱟᱹᱦᱤᱞ ᱯᱟᱛᱨᱟᱥ 5 ᱦᱟᱹᱴᱤᱧ ᱟᱨ ᱚᱱᱟ ᱨᱮᱭᱟᱜ 6 ᱠᱟᱹᱞᱤ᱾ ᱚᱱᱟ ᱤᱭᱟᱹᱛᱮ ᱤᱥᱚᱨᱟᱜ ᱫᱟᱲᱮᱭᱟᱱᱟᱜ ᱛᱤᱠᱤᱱ ᱞᱟᱛᱟᱨ ᱨᱮ ᱱᱤᱫᱷᱟᱹᱱᱚᱜ ᱯᱮ᱾ ᱛᱤᱱᱟᱹᱜ ᱦᱚᱲ ᱱᱤᱫᱷᱟᱹᱱ ᱢᱮᱱᱟᱜ ᱠᱚᱣᱟ ᱱᱚᱣᱟ ᱫᱷᱟᱹᱨᱛᱤ ᱨᱮ? ᱱᱤᱫᱷᱟᱹᱱᱚᱜ ᱠᱟᱱ, ᱥᱚᱢᱚᱭ ᱵᱟᱠᱚ ᱧᱟᱢᱮᱫ ᱠᱟᱱ, ᱢᱟᱱ ᱞᱤᱭᱟ ᱞᱟᱝ ᱢᱮᱱ ᱠᱮᱭᱟ ᱟᱵᱚᱣᱟᱜ ᱜᱷᱟᱨᱚᱸᱡᱽ ᱠᱷᱚᱱ ᱯᱟᱥᱮᱡ ᱢᱤᱫ ᱦᱟᱹᱴᱤᱧ ᱫᱚ ᱚᱲᱟᱜ ᱨᱮ ᱟᱨ ᱢᱤᱫ ᱦᱟᱹᱴᱤᱧ ᱫᱚ ᱯᱟᱥᱮᱡ ᱜᱤᱨᱡᱟᱹ ᱚᱲᱟᱜ, ᱦᱮᱸ ᱥᱮ ᱵᱟᱝ? ᱵᱟᱵᱟ ᱠᱚᱠᱚ ᱢᱮᱱ ᱠᱮᱫᱟ, "ᱢᱟ ᱜᱚᱜᱚ, ᱟᱢ ᱜᱮ ᱪᱟᱞᱟᱜ ᱛᱟᱞᱟᱝ ᱢᱮ, ᱛᱮᱦᱮᱧ ᱫᱚ ᱤᱧ ᱫᱚ ᱜᱷᱟᱨᱚᱸᱡᱽ ᱨᱮ ᱰᱟᱝᱨᱟ ᱠᱚᱧ ᱧᱮᱞ ᱵᱟᱲᱟ ᱠᱚ ᱛᱟᱞᱟᱝᱟ, ᱫᱟᱜ ᱠᱚᱧ ᱧᱩ ᱟᱠᱚᱣᱟ, ᱟᱨ ᱚᱱᱠᱟᱛᱮ ᱜᱷᱟᱨᱚᱸᱡᱽ ᱫᱚᱞᱟᱝ ᱡᱚᱜᱟᱲ ᱡᱚᱛᱚᱱᱟ᱾" ᱢᱮᱱᱠᱷᱟᱱ ᱵᱟᱭᱵᱮᱞ ᱮ ᱞᱟᱹᱭ ᱵᱚᱱ ᱠᱟᱱᱟ, ᱫᱩᱞᱟᱹᱲᱤᱭᱟᱹ ᱠᱚ, ᱚᱱᱟ ᱤᱭᱟᱹᱛᱮ ᱤᱥᱚᱨᱟᱜ ᱫᱟᱲᱮ ᱨᱮᱱᱟᱜ ᱛᱤᱠᱤᱱ ᱞᱟᱛᱟᱨ ᱨᱮ ᱡᱟᱣᱜᱮ ᱱᱤᱫᱷᱟᱹᱱ ᱟᱠᱟᱭ ᱛᱟᱦᱮᱱ ᱯᱮ᱾ ᱟᱨ ᱚᱠᱟ ᱠᱚᱨᱮ ᱩᱱᱤ ᱢᱩᱫᱩ ᱥᱚᱭᱛᱟᱱ ᱫᱚᱭ ᱤᱭᱟᱹ ᱵᱟᱲᱟᱭ ᱠᱟᱱᱟ, ᱟᱵᱚᱣᱟᱜ ᱵᱮᱲᱦᱟᱭ ᱠᱩᱰᱟᱹᱢ ᱥᱮᱫ ᱞᱮᱠᱟᱛᱮ, ᱦᱟᱞᱮᱞᱩᱭᱟ᱾ ᱟᱨ ᱩᱱᱤ ᱢᱮᱱᱮᱫ ᱠᱟᱱᱟ, ᱡᱟᱦᱟᱸᱭ ᱜᱤᱧ ᱧᱟᱢ ᱠᱚᱣᱟ, ᱩᱱᱠᱩ ᱜᱮᱧ ᱪᱤᱠᱟ ᱠᱚᱣᱟᱧ? ᱩᱫ ᱜᱟᱹᱜᱩᱫ ᱠᱚᱣᱟᱹᱧ᱾ ᱦᱟᱞᱮᱞᱩᱭᱟ᱾ ᱟᱨ ᱚᱱᱟᱛᱮ ᱥᱟᱹᱨᱤᱜᱮ ᱛᱮᱦᱮᱧ ᱫᱩᱞᱟᱹᱲᱤᱭᱟᱹ ᱠᱚ, ᱟᱨ ᱚᱱᱟᱛᱮ ᱤᱥᱚᱨᱟᱜ ᱫᱟᱲᱮ ᱨᱮᱱᱟᱜ ᱛᱤᱠᱤᱱ ᱞᱟᱛᱟᱨ ᱨᱮ ᱱᱤᱫᱷᱟᱹᱱ ᱨᱮ ᱟᱹᱰᱤ ᱢᱟᱨᱟᱝ ᱡᱟᱹᱨᱩᱲ ᱢᱮᱱᱟᱜ ᱛᱟᱵᱚᱱᱟ᱾ ᱵᱟᱵᱚᱱ ᱱᱤᱫᱷᱟᱹᱱ ᱞᱮᱱᱠᱷᱟᱱ, ᱤᱥᱚᱨ ᱵᱟᱵᱟ ᱴᱷᱮᱱ ᱟᱵᱚ ᱱᱤᱫᱷᱟᱹᱱ ᱥᱮᱞᱮᱫ ᱛᱮ ᱵᱟᱵᱚᱱ ᱥᱩᱨ ᱞᱮᱱᱠᱷᱟᱱ, ᱤᱥᱚᱨ ᱵᱟᱵᱟ ᱟᱢᱟᱜ ᱡᱤᱭᱚᱱ ᱨᱮ ᱵᱟᱭ ᱵᱤᱥᱣᱟᱹᱥᱚᱜ ᱠᱟᱱᱟ ᱡᱮ ᱥᱟᱹᱨᱤᱜᱮ ᱥᱮᱵᱟᱣᱟᱹᱧ ᱠᱟᱱᱟ ᱥᱮ ᱵᱟᱝ᱾ ᱦᱟᱞᱮᱞᱩᱭᱟ᱾ ᱛᱮᱦᱮᱧᱟᱜ ᱫᱷᱚᱨᱚᱢ ᱥᱚᱥᱛᱚᱨ ᱨᱮ ᱚᱠᱟᱴᱟᱜ ᱯᱟᱴ ᱛᱟᱦᱮᱸ ᱠᱟᱱ ᱛᱟᱞᱮᱭᱟ, ᱥᱮᱨᱮᱧ ᱠᱚ ᱯᱩᱛᱷᱤ ᱫᱚᱥᱟᱨ ᱦᱟᱹᱴᱤᱧ ᱨᱮᱭᱟᱜ 11 ᱠᱟᱹᱞᱤ ᱨᱮ ᱢᱮᱱᱮᱫ ᱠᱟᱱᱟ ᱵᱚᱞᱮ ᱵᱚᱛᱚᱨ ᱟᱨ ᱛᱷᱟᱨ ᱛᱷᱟᱨᱟᱣ ᱥᱮᱞᱮᱫ ᱛᱮ ᱯᱨᱚᱵᱷᱩ ᱵᱚᱱ ᱢᱟᱱ ᱡᱚᱦᱟᱨ ᱵᱟᱭ ᱦᱩᱭᱩᱜᱼᱟ᱾ ᱯᱨᱚᱵᱷᱩ ᱥᱮᱵᱟ ᱵᱟᱭ ᱡᱟᱹᱨᱩᱲ ᱢᱮᱱᱟᱜᱼᱟ᱾ ᱟᱨ ᱚᱱᱟᱛᱮ ᱞᱟᱛᱟᱨ ᱥᱮᱫ ᱮ ᱢᱮᱱᱮᱫ ᱠᱟᱱᱟ ᱵᱚᱞᱮ, ᱟᱯᱮ ᱨᱮᱱ ᱢᱩᱫᱩ ᱥᱚᱭᱛᱟᱱ ᱫᱚ ᱦᱟᱺᱰᱨᱟᱹ ᱠᱚᱣᱟ ᱫᱷᱟᱹᱨᱛᱤ ᱠᱩᱞ᱾ ᱟᱵᱚ ᱵᱮᱲᱦᱟᱭ ᱛᱮ ᱫᱟᱬᱟ ᱫᱟᱹᱲᱤ ᱵᱟᱲᱟᱭ ᱠᱟᱱᱟ, ᱡᱟᱦᱟᱸᱭ ᱜᱮ ᱧᱟᱢ ᱠᱚᱣᱟ ᱩᱱᱠᱩ ᱜᱮ ᱩᱫ ᱜᱚᱫ ᱠᱟᱠᱚᱣᱟ᱾ ᱟᱫᱚ ᱚᱱᱟᱛᱮ ᱢᱮᱱᱮᱫ ᱠᱟᱱᱟ, ᱟᱯᱮᱭᱟᱜ ᱡᱚᱛᱚ ᱫᱟᱱ ᱟᱨ ᱫᱟᱹᱵᱤ ᱤᱥᱥᱚᱨ ᱵᱟᱵᱟ ᱞᱟᱫᱮ ᱡᱟᱣᱟᱭ ᱯᱮ, ᱩᱱᱤ ᱜᱮ ᱟᱯᱮ ᱞᱟᱹᱜᱤᱫ ᱫᱟᱱ ᱢᱮᱱᱟᱜ ᱛᱟᱭᱟ᱾ ᱟᱯᱮ ᱞᱟᱹᱜᱤᱫ ᱫᱟᱱ ᱢᱮᱱᱟᱜ ᱛᱟᱭᱟ᱾ ᱥᱚᱛᱤ ᱛᱟᱦᱮᱱ ᱯᱮ, ᱡᱟᱜᱣᱟᱨ ᱟᱠᱟᱭ ᱛᱟᱦᱮᱱ ᱯᱮ, ᱡᱮᱢᱚᱱ ᱚᱱᱟ ᱢᱩᱪᱟᱹᱫ ᱫᱤᱱ ᱨᱮ ᱵᱤᱰᱟᱹᱣ ᱨᱮ ᱟᱞᱚ ᱯᱮ ᱯᱟᱲᱟᱜᱼᱟ᱾ ᱦᱟᱞᱮᱞᱩᱭᱟ᱾ ᱟᱨ ᱚᱱᱟᱛᱮ ᱥᱟᱹᱨᱤ ᱜᱮ ᱛᱮᱦᱮᱧ ᱤᱥᱚᱨᱟᱜ ᱠᱟᱛᱷᱟ ᱫᱚ ᱵᱷᱟᱜᱮ ᱞᱮᱠᱟᱛᱮ ᱟᱹᱰᱤ ᱟᱭᱢᱟ ᱦᱚᱲ ᱠᱚ ᱪᱤᱠᱟᱣ ᱠᱟᱱᱟ, ᱱᱤᱦᱟᱹᱛ ᱜᱮ᱾ ᱦᱮᱸ ᱥᱮ ᱵᱟᱝ? ᱤᱥᱚᱨᱟᱜ ᱠᱟᱛᱷᱟ ᱵᱷᱟᱜᱮ ᱞᱮᱠᱟ ᱛᱮᱜᱮ ᱟᱭᱢᱟ ᱦᱚᱲ ᱠᱚ ᱱᱤᱦᱟᱹᱛ ᱠᱟᱜᱼᱟ᱾ ᱟᱨ ᱛᱟᱨ ᱡᱚᱱᱱᱚ ᱛᱮ ᱟᱵᱚᱣᱟᱜ ᱡᱤᱭᱚᱱ ᱨᱮ ᱟᱹᱰᱤ ᱞᱮᱠᱟᱱᱟᱜ ᱥᱚᱢᱚᱥᱥᱟ ᱠᱚ ᱦᱮᱡ ᱯᱟᱲᱟᱜ ᱠᱟᱱᱟ᱾ ᱵᱟᱝ ᱯᱟᱲᱟᱜ ᱠᱟᱱᱟ? ᱦᱤᱡᱩᱜ ᱠᱟᱱᱟ ᱥᱮ ᱵᱟᱝ? ᱢᱮᱱᱠᱷᱟᱱ ᱛᱤᱨᱮ ᱫᱩᱠ ᱨᱮᱵᱚᱱ ᱯᱟᱲᱟᱜ ᱠᱟᱱᱟ ᱟᱨ ᱩᱱᱨᱮ ᱟᱵᱚ ᱵᱚᱱ ᱠᱚᱭᱮᱫ ᱠᱟᱱᱟ, ᱢᱮᱱᱠᱷᱟᱱ ᱤᱥᱥᱚᱨ ᱵᱟᱵᱟ ᱫᱚ ᱟᱵᱚᱣᱟᱜ ᱠᱚᱭ ᱡᱚᱝ ᱟᱹᱰᱤ ᱵᱟᱭ ᱢᱚᱱᱮᱭᱟ ᱛᱟᱵᱚᱱ ᱠᱟᱱᱟ, ᱵᱟᱭ ᱢᱚᱱᱮᱭᱟᱜ ᱠᱟᱱᱟ᱾ ᱟᱨ ᱩᱱᱨᱮ ᱟᱵᱚ ᱦᱟᱡᱟᱨ ᱦᱟᱡᱟᱨ ᱵᱚᱱ ᱨᱟᱜ ᱮᱫ ᱠᱟᱱᱟ, ᱠᱟᱡᱟᱠ ᱵᱚᱱ ᱢᱮᱱᱫᱟ ᱵᱚᱱ, ᱠᱟᱥᱛᱟᱣᱮᱫ ᱠᱟᱱᱟ, ᱡᱚᱨᱚᱭᱮᱫ ᱠᱟᱱᱟ ᱵᱚᱱ, ᱢᱮᱱᱠᱷᱟᱱ ᱯᱨᱚᱵᱷᱩ ᱤᱥᱥᱚᱨ ᱵᱟᱵᱟ ᱪᱮᱫᱟᱜ ᱵᱟᱭ ᱨᱚᱲ ᱨᱩᱣᱟᱹᱲ ᱜᱚᱫ ᱫᱟᱲᱮᱭᱟᱵᱚᱱ ᱠᱟᱱᱟ? ᱮᱱᱛᱮ ᱪᱮᱫᱟᱜ ᱡᱮ ᱟᱵᱚᱣᱟᱜ ᱠᱷᱟᱹᱱᱫᱽᱨᱤ ᱛᱮᱫ ᱤᱥᱥᱚᱨ ᱫᱚ ᱡᱚᱛᱚᱭᱮ ᱵᱟᱲᱟᱭ ᱠᱟᱱᱟ᱾ ᱦᱟᱞᱮᱞᱩᱭᱟ᱾ ᱵᱟᱵᱚᱱ ᱵᱟᱲᱟᱭᱟ ᱛᱤᱱᱟᱹᱜ ᱫᱷᱟᱣ, ᱛᱤᱱᱟᱹᱜ ᱫᱤᱱ ᱟᱵᱚ ᱤᱥᱥᱚᱨ ᱵᱟᱵᱟ ᱠᱷᱚᱱ ᱯᱷᱟᱨᱟᱠ ᱵᱚᱱ ᱛᱟᱦᱮᱱ ᱠᱟᱱ, ᱚᱱᱟ ᱫᱚ ᱮᱠᱮᱱ ᱤᱥᱥᱚᱨᱮ ᱵᱟᱲᱟᱭᱟ᱾ ᱚᱱᱟᱛᱮ ᱵᱟᱭᱵᱮᱞ ᱯᱩᱥᱴᱟᱹᱣ ᱞᱟᱹᱭ ᱵᱚᱱ ᱠᱟᱱᱟ, ᱟᱯᱮᱭᱟᱜ ᱡᱚᱛᱚ ᱫᱟᱱ ᱟᱨ ᱫᱟᱹᱱᱫᱤ ᱤᱥᱥᱚᱨ ᱵᱟᱵᱟ ᱞᱟᱫᱮᱭᱟᱭ ᱯᱮ ᱟᱨ ᱤᱥᱥᱚᱨ ᱫᱩᱞᱟᱹᱲ ᱯᱮ᱾ ᱤᱧ ᱫᱩᱞᱟᱹᱲᱤᱧ ᱠᱟᱱ ᱠᱚ ᱤᱥᱥᱚᱨ ᱵᱟᱵᱟ ᱫᱚᱭ ᱜᱚᱲᱚ ᱟᱠᱚ ᱠᱟᱱᱟ᱾ ᱵᱟᱭ ᱜᱚᱲᱚ ᱟᱠᱚ ᱠᱟᱱᱟ? ᱟᱫᱚ ᱚᱱᱟᱛᱮ ᱛᱮᱦᱮᱧ ᱫᱩᱞᱟᱹᱲᱤᱭᱟᱹ ᱠᱚ, ᱛᱮᱦᱮᱧ ᱵᱤᱥᱣᱟᱥ ᱨᱮᱭᱟᱜ ᱠᱟᱛᱷᱟ ᱚᱠᱟᱴᱟᱜ ᱞᱟᱹᱭᱟᱫ ᱵᱚᱱᱟ, ᱟᱨ ᱚᱱᱟ ᱛᱮᱜᱮ ᱡᱚᱦᱚᱱ ᱥᱚᱫᱚᱨ ᱯᱩᱛᱷᱤ 22 ᱦᱟᱹᱴᱤᱧ ᱟᱨ ᱚᱱᱟ ᱨᱮ 18-19 ᱠᱟᱹᱞᱤ ᱨᱮ ᱢᱮᱱᱮᱫ ᱠᱟᱱᱟ, ᱵᱚᱞᱮ, ᱤᱥᱥᱚᱨ ᱵᱟᱵᱟᱣᱟᱜ ᱠᱟᱛᱷᱟ ᱚᱠᱟᱴᱟᱜ ᱨᱚᱲᱚᱜᱚᱜ ᱠᱟᱱ, ᱱᱚᱣᱟ ᱠᱚ ᱠᱟᱛᱷᱟ ᱡᱟᱦᱟᱸᱭ ᱡᱮᱢᱚᱱ ᱟᱞᱚᱭ ᱠᱟᱴᱟᱣ ᱜᱤᱰᱤ ᱠᱟᱜ᱾ ᱤᱥᱥᱚᱨᱟᱜ ᱠᱟᱛᱷᱟ ᱡᱚᱦᱚᱱ ᱥᱚᱫᱚᱨ ᱯᱩᱛᱷᱤ ᱛᱷᱚᱲᱟ ᱜᱟᱱ ᱵᱚᱱ ᱯᱟᱲᱦᱟᱣ᱾ ᱡᱟᱣ ᱜᱮ᱾ 22 ᱨᱮᱭᱟᱜ 18, 19, 19 ᱨᱮᱭᱟᱜ ᱜᱮ ᱯᱟᱲᱦᱟᱣ᱾ ᱢᱟ 18 ᱠᱷᱚᱱ ᱜᱮ ᱯᱟᱲᱦᱟᱣ ᱞᱮᱠᱷᱟᱱ, ᱤᱧ ᱫᱚ ᱱᱚᱣᱟ ᱯᱩᱛᱷᱤ ᱨᱮᱭᱟᱜ ᱱᱟᱹᱵᱤ ᱠᱟᱛᱷᱟ ᱠᱚ ᱟᱸᱡᱚᱢᱮᱫ ᱠᱟᱱ ᱢᱤᱫᱴᱮᱱ ᱢᱤᱫ ᱦᱚᱲᱤᱧ ᱜᱚᱦᱟᱣ ᱟᱠᱚ ᱠᱟᱱᱟ᱾ ᱡᱟᱦᱟᱸᱭ ᱦᱚᱲ ᱚᱱᱟ ᱠᱚ ᱡᱩᱴᱤᱡᱟᱜ ᱠᱷᱟᱱ, ᱤᱥᱥᱚᱨ ᱫᱚ ᱱᱚᱣᱟ ᱯᱩᱛᱷᱤ ᱨᱮ ᱚᱞ ᱟᱠᱟᱱᱟᱜ ᱫᱩᱠᱮ ᱡᱩᱴᱤᱡᱼᱟ᱾ ᱟᱨ ᱡᱟᱦᱟᱸᱭ ᱦᱚᱲ ᱱᱚᱣᱟ ᱱᱟᱹᱵᱤ ᱨᱚᱨᱚᱲ ᱯᱩᱛᱷᱤ ᱨᱮᱭᱟᱜ ᱠᱟᱛᱷᱟ ᱠᱚ ᱠᱷᱚᱱᱮ ᱠᱟᱴᱟᱣ ᱜᱤᱰᱤ ᱞᱮᱠᱷᱟᱱ, ᱡᱤᱭᱚᱱ ᱫᱟᱨᱮ ᱨᱮᱭᱟᱜ ᱠᱷᱚᱱ ᱟᱨ ᱥᱚᱱᱚᱛ ᱱᱟᱝᱜᱽᱨᱟᱦᱟ ᱨᱮᱭᱟᱜ ᱠᱷᱚᱱ, ᱢᱮᱛᱟᱜ ᱢᱮ, ᱚᱱᱟ ᱯᱩᱛᱷᱤ ᱨᱮ ᱚᱞ ᱟᱠᱟᱱᱟᱜ ᱠᱚ ᱠᱷᱚᱱ ᱜᱮ ᱤᱥᱥᱚᱨ ᱫᱚ ᱩᱱᱤᱭᱟᱜ ᱵᱟᱠᱷᱨᱟᱭ ᱠᱟᱴᱟᱣ ᱛᱟᱭᱟ᱾ ᱦᱟᱞᱮᱞᱩᱭᱟ, ᱦᱟᱞᱮᱞᱩᱭᱟ᱾ ᱤᱥᱥᱚᱨ ᱵᱟᱵᱟᱣᱟᱜ ᱠᱟᱛᱷᱟ ᱛᱮᱦᱮᱧ ᱟᱹᱰᱤ ᱟᱭᱢᱟ ᱦᱚᱲ ᱪᱤᱠᱟ ᱠᱟᱜᱼᱟ ᱵᱚᱱ, ᱠᱟᱴᱟᱣ ᱜᱤᱰᱤ ᱠᱟᱱᱟ, ᱦᱮᱸ ᱥᱮ ᱵᱟᱝ? ᱥᱟᱹᱦᱤ ᱥᱟᱞᱟᱢᱤ ᱥᱮᱫ ᱞᱮᱠᱟᱛᱮ ᱤᱥᱥᱚᱨ ᱵᱟᱵᱟ ᱵᱟᱵᱚᱱ ᱥᱮᱵᱟ ᱥᱟᱨᱦᱟᱣ ᱫᱟᱲᱮᱣᱟᱭ ᱠᱟᱱᱟ᱾ ᱟᱵᱚ ᱢᱟ ᱧᱩᱛᱩᱢ ᱢᱟᱵᱚᱱ ᱧᱩᱛᱩᱢ ᱟᱠᱟᱱ ᱜᱮᱭᱟ, ᱢᱮᱱᱠᱷᱟᱱ ᱟᱢᱟᱜ ᱥᱚᱢᱚᱭ ᱫᱚ ᱵᱟᱢ ᱧᱟᱢᱮᱫ ᱠᱟᱱᱟ᱾ ᱧᱟᱢᱚᱜ ᱠᱟᱱᱟ? ᱵᱟᱝ ᱧᱟᱢᱚᱜᱚᱜ ᱠᱟᱱᱟ᱾ ᱚᱱᱟᱛᱮ ᱱᱚᱰᱮ ᱢᱮᱱᱮᱫ ᱠᱟᱱᱟ ᱵᱚᱞᱮ ᱟᱭᱢᱟ ᱦᱚᱲ ᱜᱮ, ᱟᱭᱢᱟ ᱦᱚᱲ ᱜᱮ ᱤᱥᱥᱚᱨᱟᱜ ᱠᱟᱛᱷᱟ ᱢᱟᱱᱣᱟ ᱠᱚᱫᱚ ᱱᱚᱣᱟ ᱠᱚ ᱠᱟᱴᱟᱣ ᱜᱤᱰᱤ ᱟᱠᱟᱫᱼᱟ᱾ ᱢᱮᱱᱠᱷᱟᱱ ᱛᱮᱦᱮᱧ ᱫᱩᱞᱟᱹᱲᱤᱭᱟᱹ ᱠᱚ ᱟᱵᱚ ᱵᱚᱱ ᱦᱩᱸᱥᱤᱭᱟᱹᱨᱚᱜ ᱢᱟ, ᱛᱮᱦᱮᱧ ᱪᱮᱫ ᱮᱫ ᱠᱟᱱᱟ ᱵᱚᱱ, ᱫᱚᱥᱟᱨ ᱠᱟᱨ ᱛᱮᱵᱚᱱ ᱪᱮᱫ ᱮᱫ ᱠᱟᱱᱟ᱾ ᱫᱚᱥᱟᱨ ᱠᱟᱨᱛᱮ ᱟᱵᱚ ᱪᱮᱪᱮᱫ ᱞᱟᱹᱜᱤᱫ ᱛᱮᱦᱮᱧ ᱱᱚᱣᱟ ᱜᱷᱟᱨᱚᱸᱡᱽ ᱨᱮᱵᱚᱱ ᱡᱟᱨᱣᱟ ᱧᱟᱯᱟᱢ ᱠᱟᱱᱟ᱾ ᱛᱮᱦᱮᱧ ᱱᱚᱝᱠᱟᱱ ᱚᱠᱛᱮ ᱟᱨ ᱱᱚᱝᱠᱟᱱ ᱥᱚᱢᱚᱭ ᱟᱵᱚ ᱴᱷᱮᱱ ᱠᱷᱚᱱ ᱚᱠᱚᱭ ᱦᱚᱸ ᱵᱟᱠᱚ ᱧᱟᱢ ᱫᱟᱲᱮᱭᱟᱜᱼᱟ᱾ ᱤᱧ ᱴᱷᱮᱱ ᱠᱷᱚᱱ ᱟᱢ ᱱᱚᱣᱟ ᱠᱟᱛᱷᱟ ᱵᱟᱢ ᱧᱟᱢ ᱫᱟᱲᱮᱭᱟᱜᱼᱟ᱾ ᱛᱮᱦᱮᱧ ᱟᱢ ᱴᱷᱮᱱ ᱱᱚᱣᱟᱧ ᱞᱟᱹᱭᱟᱫ ᱢᱮᱭᱟ ᱟᱨ ᱜᱟᱯᱟ ᱱᱚᱣᱟ ᱠᱟᱛᱷᱟ ᱵᱟᱹᱧ ᱞᱟᱹᱭ ᱫᱟᱲᱮᱭᱟᱢᱟ᱾ ᱮᱱᱛᱮ ᱪᱮᱫᱟᱜ? ᱜᱟᱯᱟ ᱞᱟᱹᱜᱤᱫ ᱫᱚ ᱤᱥᱥᱚᱨ ᱵᱟᱵᱟ ᱡᱩᱫᱟᱹ ᱜᱮᱭᱟ ᱟᱨ ᱚᱱᱟ ᱵᱷᱟᱜᱮ ᱥᱚᱢᱵᱟᱫ ᱮ ᱤᱢᱟᱹᱧᱟ᱾ ᱢᱮᱱᱠᱷᱟᱱ ᱛᱤᱦᱤᱧ ᱵᱚᱱ ᱧᱮᱞᱮᱫ ᱠᱟᱱᱟ ᱟᱹᱰᱤ ᱡᱳᱥ ᱠᱟᱛᱷᱟ, ᱟᱹᱰᱤ ᱟᱹᱰᱤ ᱢᱟᱨᱟᱝ ᱡᱳᱥ ᱨᱮᱭᱟᱜ ᱠᱟᱛᱷᱟ᱾ ᱤᱥᱥᱚᱨ ᱵᱟᱵᱟ ᱫᱟᱲᱮᱱᱟᱜ ᱛᱤᱠᱤ ᱨᱮ ᱡᱟᱣᱜᱮ ᱱᱤᱫᱷᱟᱹᱱᱚᱜ ᱦᱩᱭᱩᱜ ᱛᱟᱵᱚᱱᱟ᱾ ᱡᱟᱣᱜᱮ ᱵᱚᱱ ᱱᱤᱫᱷᱟᱹᱱ ᱞᱮᱱᱠᱷᱟᱱ ᱯᱨᱚᱵᱷᱩ ᱤᱥᱥᱚᱨ ᱵᱟᱵᱟ ᱢᱮᱱᱮᱫ ᱠᱟᱱᱟ, ᱦᱟᱹᱱᱰᱨᱩᱜ ᱠᱟᱱ ᱫᱷᱟᱹᱪᱨᱤ ᱠᱩᱞ ᱫᱚ ᱩᱱᱤ ᱚᱪᱚᱜ ᱜᱤᱰᱤ ᱫᱟᱲᱮᱣᱟᱭᱟ᱾ ᱦᱟᱞᱮᱞᱩᱭᱟ᱾ ᱪᱤᱠᱟᱹᱭᱟᱭ? ᱚᱪᱚᱜ ᱜᱤᱰᱤ ᱫᱟᱲᱮᱣᱟᱭᱟ᱾ ᱟᱫᱚ ᱚᱱᱟ ᱤᱭᱟᱹᱛᱮ ᱵᱟᱭᱵᱮᱞ ᱮ ᱞᱟᱹᱭ ᱵᱚᱱ ᱠᱟᱱᱟ, ᱟᱹᱰᱤ ᱢᱚᱱ ᱵᱚᱫᱚᱞ ᱠᱟᱛᱮ, ᱟᱹᱰᱤ ᱢᱚᱱ ᱯᱷᱮᱨᱟᱣ ᱠᱟᱛᱮ ᱤᱥᱥᱚᱨ ᱵᱟᱵᱟ ᱴᱷᱮᱱ ᱥᱩᱨᱩᱜ ᱦᱩᱭᱩᱜᱼᱟ, ᱱᱤᱫᱷᱟᱹᱱᱚᱜ ᱦᱩᱭᱩᱜᱼᱟ᱾ ᱯᱨᱚᱵᱷᱩ, ᱟᱢ ᱥᱟᱢᱟᱝ ᱨᱮ ᱟᱭᱢᱟ ᱜᱮ ᱟᱢ ᱞᱮ ᱵᱮᱠᱩᱥᱤ ᱦᱚᱪᱚ ᱟᱠᱟᱫ ᱢᱮᱭᱟ, ᱦᱮᱸ ᱥᱮ ᱵᱟᱝ? ᱟᱨ ᱟᱭᱢᱟ ᱦᱩᱠᱩᱢ ᱠᱚᱞᱮ ᱱᱤᱦᱟᱹᱛ ᱜᱤᱰᱤ ᱟᱠᱟᱫ ᱛᱟᱢᱟ᱾ ᱟᱨ ᱫᱚ ᱱᱤᱛᱚᱜ ᱟᱫ ᱞᱮᱱ ᱦᱚᱯᱚᱱ ᱪᱮᱫ ᱮ ᱢᱮᱛᱟᱫᱮ ᱛᱟᱦᱮᱸ ᱠᱟᱱᱟ? ᱟᱫ ᱞᱮᱱ ᱦᱚᱯᱚᱱ ᱪᱮᱫ ᱮ ᱢᱮᱛᱟᱭ ᱠᱟᱱᱟ? ᱟᱨ ᱫᱚ ᱱᱤᱛᱚᱜ ᱟᱢᱨᱮᱱ ᱦᱚᱯᱚᱱ ᱧᱩᱢᱩᱜᱚᱜ ᱞᱟᱹᱜᱤᱫ ᱵᱟᱝ ᱠᱟᱱᱟ᱾ ᱮ ᱯᱨᱚᱵᱷᱩ ᱥᱮ ᱮ ᱵᱟᱵᱟ, ᱢᱤᱫ ᱫᱷᱟᱣ ᱤᱠᱟᱹ ᱠᱟᱹᱧ ᱢᱮ, ᱟᱨ ᱤᱧ ᱫᱚ ᱟᱢᱨᱮᱱ ᱢᱩᱱᱤᱥ ᱢᱮᱱ ᱠᱟᱛᱮ ᱫᱚᱦᱚ ᱠᱟᱹᱧ ᱢᱮ᱾ ᱦᱟᱞᱮᱞᱩᱭᱟ᱾ ᱡᱟᱦᱟᱸᱭ ᱦᱚᱲ ᱱᱤᱛᱚᱜ ᱵᱚᱱ ᱟᱸᱡᱚᱢ ᱠᱟᱜ ᱠᱚᱣᱟ, ᱱᱚᱝᱠᱟᱱᱟᱜ ᱠᱟᱛᱷᱟ ᱠᱚ ᱨᱚᱲ ᱫᱟᱲᱮᱭᱟᱜ ᱠᱟᱱᱟ, ᱪᱮ ᱢᱮᱱᱮᱫ ᱠᱟᱱᱟ ᱵᱚᱞᱮ, ᱦᱮᱸ, ᱦᱚᱞᱟ ᱢᱟᱫᱷᱮᱨ ᱢᱟ ᱠᱟᱡᱟᱠ ᱤᱧ ᱫᱷᱟᱹᱨᱛᱤ ᱨᱮᱭᱟᱜ ᱢᱤᱫ ᱵᱟᱨ ᱨᱤ ᱡᱚᱱᱚᱢ ᱨᱤᱧ ᱛᱟᱦᱮᱸ ᱠᱟᱱᱟ, ᱟᱨ ᱱᱤᱛᱚᱜ ᱤᱧ ᱠᱟᱥᱛᱟᱣᱟ, ᱟᱨ ᱤᱥᱥᱚᱨ ᱴᱷᱮᱱ ᱤᱧ ᱦᱤᱡᱩᱜ ᱨᱩᱣᱟᱹᱲ ᱦᱤᱡᱩᱜᱼᱟ, ᱟᱨᱤᱧ ᱢᱮᱛᱟᱭᱟ, ᱮ ᱵᱟᱵᱟ, ᱟᱢ ᱥᱟᱢᱟᱝ ᱨᱮ ᱟᱹᱰᱤ ᱟᱭᱢᱟᱧ ᱵᱷᱩᱞ ᱟᱠᱟᱜᱼᱟ, ᱜᱟᱹᱞᱛᱤ ᱟᱠᱟᱜ ᱟᱹᱧ᱾ ᱡᱟᱦᱟᱸᱭᱟᱜ ᱱᱚᱝᱠᱟᱱᱟᱜ ᱠᱟᱛᱷᱟ ᱟᱯᱮᱭᱟᱜ ᱜᱷᱟᱨᱚᱸᱡᱽ ᱠᱷᱚᱱ ᱯᱮ ᱟᱸᱡᱚᱢ ᱵᱟᱲᱟ ᱟᱠᱟᱜᱼᱟ? ᱡᱟᱦᱟᱸᱭ ᱟᱡᱛᱮ ᱠᱟᱥᱛᱟᱣ ᱠᱟᱱᱟ? ᱵᱟᱹᱱᱩᱜ ᱟᱹᱱᱤᱡ᱾ ᱟᱭᱟᱜ ᱩᱵᱞᱟᱹ ᱰᱩᱵᱞᱟᱹ ᱠᱟᱛᱮ ᱨᱮᱦᱚᱸ ᱟᱨᱦᱚᱸ ᱩᱵᱞᱟᱹ ᱰᱩᱵᱞᱟᱹ ᱨᱮᱜᱮ ᱛᱟᱦᱮᱱᱟᱭ᱾ ᱪᱮᱫᱟᱜ? ᱩᱱᱤᱭᱟᱜ ᱡᱤᱭᱚᱱ ᱫᱚ ᱥᱚᱭᱛᱟᱱᱮ ᱦᱟᱛ ᱟᱠᱟᱫᱟ᱾ ᱩᱱᱤᱭᱟᱜ ᱡᱤᱭᱚᱱ ᱫᱚ ᱥᱚᱭᱛᱟᱱᱮ ᱛᱚᱞ ᱟᱠᱟᱫᱼᱟ᱾ ᱟᱨ ᱚᱸᱰᱮ ᱠᱷᱚᱱ ᱪᱷᱟᱰᱟᱣ ᱞᱟᱹᱜᱤᱫ ᱫᱚ ᱚᱠᱚᱭ ᱦᱚᱸ ᱵᱟᱹᱱᱩᱜ ᱠᱚᱣᱟ᱾ ᱵᱟᱭᱵᱮᱞ ᱮ ᱞᱟᱹᱭ ᱵᱚᱱ ᱠᱟᱱᱟ, ᱵᱷᱤᱰᱤ ᱜᱩᱯᱤ ᱠᱚ ᱴᱷᱮᱱ ᱜᱮ, ᱜᱩᱯᱤ ᱴᱷᱮᱱ ᱜᱮ ᱥᱚᱭᱛᱟᱱ ᱫᱚᱭ ᱦᱤᱡᱩᱜᱼᱟ ᱟᱨ ᱵᱷᱤᱰᱤ ᱠᱚᱫᱚᱭ ᱪᱷᱤᱧ ᱪᱷᱟᱹᱛᱩᱨ ᱠᱚᱣᱟ᱾ ᱦᱟᱞᱮᱞᱩᱭᱟ, ᱦᱟᱞᱮᱞᱩᱭᱟ᱾ ᱵᱟᱭᱵᱮᱞ ᱮ ᱞᱟᱹᱭ ᱵᱚᱱ ᱠᱟᱱᱟ, ᱠᱩᱢᱵᱽᱲᱩ ᱫᱚ ᱮᱠᱮᱱ ᱠᱩᱢᱵᱽᱲᱩ ᱟᱨ ᱜᱚᱜᱚᱡ ᱟᱨ ᱱᱚᱱᱚᱥᱴᱚᱭ ᱦᱮᱡ ᱟᱠᱟᱱᱟ᱾ ᱢᱮᱱᱠᱷᱟᱱ ᱛᱤᱦᱤᱧ ᱱᱚᱣᱟ ᱠᱟᱛᱷᱟ ᱯᱩᱥᱴᱟᱹᱣ ᱛᱮ ᱢᱤᱫ ᱦᱚᱲ ᱞᱟᱹᱭᱟᱭ ᱢᱮ, ᱚᱱᱟ ᱵᱟᱭ ᱯᱟᱹᱛᱭᱟᱹᱣᱟᱜᱼᱟ᱾ ᱡᱚᱦᱚᱱ ᱵᱷᱟᱜᱮ ᱥᱚᱢᱵᱟᱫ 10 ᱨᱮᱭᱟᱜ 10 ᱨᱮ ᱢᱮᱱᱮᱫ ᱠᱟᱱᱟ, ᱠᱩᱢᱵᱽᱲᱩ ᱫᱚ ᱮᱠᱮᱱ ᱠᱩᱠᱩᱢᱵᱽᱲᱩ ᱟᱨ ᱜᱚᱜᱚᱡ ᱟᱨ ᱱᱚᱱᱚᱥᱴᱚᱭ ᱦᱮᱡ ᱦᱤᱡᱩᱜᱼᱟ᱾ ᱢᱮᱱᱠᱷᱟᱱ ᱡᱤᱥᱩ ᱢᱟᱹᱥᱤ ᱦᱮᱡ ᱢᱮᱱᱫᱟ, ᱤᱧ ᱫᱚ ᱡᱤᱭᱚᱱ ᱮᱢᱚᱜ ᱤᱧ ᱦᱮᱡ ᱠᱟᱱᱟ᱾ ᱦᱟᱞᱮᱞᱩᱭᱟ᱾ ᱟᱵᱚ ᱴᱷᱮᱱ ᱠᱷᱚᱱ ᱛᱤᱱᱟᱹᱜ ᱤᱥᱥᱚᱨᱟᱜ ᱠᱟᱛᱷᱟ ᱢᱮᱱᱟᱜᱼᱟ, ᱦᱩᱥᱤᱭᱟᱹᱨ ᱟᱨ ᱥᱟᱵᱚᱫᱷᱟᱱ ᱟᱨ ᱠᱚᱭ ᱡᱚᱝ ᱵᱟᱝ ᱠᱷᱟᱹᱛᱤᱨ ᱛᱮ ᱟᱵᱚ ᱴᱷᱮᱱ ᱠᱷᱚᱱ ᱡᱚᱛᱚ ᱥᱟᱭᱛᱟᱱᱮ ᱠᱩᱢᱵᱽᱲᱩ ᱤᱫᱤ ᱠᱟᱜᱼᱟ᱾ ᱟᱢ ᱴᱷᱮᱱ ᱠᱷᱚᱱ ᱡᱚᱛᱚ ᱥᱟᱭᱛᱟᱱᱮ ᱠᱩᱢᱵᱽᱲᱩ ᱤᱫᱤ ᱠᱟᱜᱼᱟ᱾ ᱟᱨ ᱚᱱᱟᱛᱮ ᱟᱢ ᱫᱚ ᱫᱷᱮᱭᱟᱱ ᱛᱮ ᱵᱟᱢ ᱛᱟᱦᱮᱸ ᱫᱟᱲᱮᱭᱟᱜ ᱠᱟᱱᱟ, ᱤᱥᱥᱚᱨᱟᱜ ᱠᱟᱛᱷᱟ ᱫᱷᱮᱭᱟᱱ ᱛᱮ ᱵᱟᱢ ᱟᱸᱡᱚᱢ ᱫᱟᱲᱮᱭᱟᱜ ᱠᱟᱱᱟ᱾ ᱪᱮᱫ ᱵᱚᱱ ᱢᱮᱱᱫᱟ, ᱱᱚᱣᱟ ᱵᱷᱩᱞᱤ ᱨᱚᱲᱮᱫ ᱠᱟᱱ ᱛᱟᱵᱚᱱᱟ? ᱦᱟᱞᱮᱞᱩᱭᱟ᱾ ᱵᱷᱩᱞ ᱢᱮᱱᱫᱟ? ᱢᱟᱥᱮ ᱵᱟᱭᱵᱮᱞ ᱨᱮᱭᱟᱜ ᱠᱟᱛᱷᱟ ᱧᱮᱞ ᱢᱮ᱾ ᱵᱟᱭ ᱧᱮᱞ ᱢᱮ᱾ ᱡᱚᱦᱚᱱ ᱵᱷᱟᱜᱮ ᱥᱚᱢᱵᱟᱫ 10 ᱨᱮᱭᱟᱜ 10 ᱯᱟᱲᱦᱟᱣ ᱢᱮ ᱢᱟᱥᱮ᱾ ᱥᱟᱭᱛᱟᱱ ᱟᱢᱟᱜ ᱡᱤᱭᱚᱱ ᱨᱮ ᱪᱮᱫ ᱞᱟᱹᱜᱤᱫ ᱦᱮᱡ ᱠᱟᱱᱟ? ᱜᱷᱟᱹᱴ ᱢᱮ ᱞᱟᱹᱜᱤᱫ ᱦᱮᱡ ᱠᱟᱱᱟ᱾ ᱟᱢᱟᱜ ᱡᱤᱭᱚᱱ ᱨᱮᱭᱟᱜ ᱤᱥᱚᱨᱟᱜ ᱠᱟᱛᱷᱟ ᱠᱩᱠᱩᱢᱵᱩᱲᱩ ᱞᱟᱹᱜᱤᱫ ᱦᱮᱡ ᱠᱟᱱᱟ ᱟᱨ ᱱᱚᱱᱚᱥᱴᱚ ᱞᱟᱹᱜᱤᱫ ᱦᱮᱡ ᱠᱟᱱᱟ᱾ ᱡᱟᱦᱟᱸᱭᱟᱜ ᱡᱤᱭᱚᱱ ᱨᱮ ᱤᱥᱚᱨᱟᱜ ᱠᱟᱛᱷᱟ ᱵᱟᱹᱱᱩᱜᱼᱟ, ᱩᱱᱤ ᱫᱚ ᱦᱟᱢᱮᱥᱟ ᱦᱟᱢᱮᱥᱟ ᱚᱞᱨᱮᱰᱤ ᱩᱱᱤ ᱫᱚᱭ ᱱᱚᱥᱴᱚ ᱪᱩᱠᱟᱹᱣ ᱜᱮᱭᱟ᱾ ᱦᱟᱞᱮᱞᱩᱭᱟ᱾ ᱫᱷᱟᱹᱨᱛᱤ ᱦᱤᱸᱥ ᱞᱮᱠᱟᱛᱮ, ᱢᱟᱱᱣᱟ ᱞᱮᱠᱟᱛᱮ, ᱢᱮᱱᱠᱷᱟᱱ ᱤᱥᱚᱨᱟᱜ ᱦᱤᱸᱥ ᱞᱮᱠᱟᱛᱮ ᱫᱚ ᱩᱱᱤ ᱫᱚᱭ ᱪᱤᱠᱟ ᱜᱮᱭᱟ? ᱱᱚᱥᱴᱚ ᱜᱮᱭᱟ᱾ ᱮᱱᱛᱮ ᱪᱮᱫᱟᱜ ᱡᱮ ᱥᱟᱭᱛᱟᱱ ᱩᱱᱤᱭᱟᱜ ᱡᱤᱭᱚᱱ ᱠᱷᱚᱱ ᱫᱚ ᱚᱠᱟ ᱤᱥᱚᱨᱟᱜ ᱠᱟᱛᱷᱟ ᱢᱮᱱᱟᱜᱼᱟ, ᱚᱱᱟ ᱫᱚᱭ ᱠᱩᱢᱵᱽᱲᱩ ᱠᱟᱛᱮ ᱤᱫᱤ ᱟᱠᱟᱫᱼᱟ᱾ ᱠᱩᱢᱵᱽᱲᱩ ᱠᱟᱛᱮ᱾ ᱢᱮᱱᱠᱷᱟᱱ ᱡᱤᱥᱩ ᱢᱟᱹᱥᱤ ᱢᱮᱱᱮᱫ ᱠᱟᱱᱟ ᱵᱚᱞᱮ, ᱤᱧ ᱫᱚ ᱚᱱᱟ ᱱᱚᱱᱚᱥᱴᱚ ᱞᱟᱹᱜᱤᱫ ᱫᱚ ᱵᱟᱝ, ᱵᱤᱪᱠᱚ ᱡᱤᱭᱚᱱ ᱛᱟᱦᱮᱱ ᱛᱟᱠᱚ ᱞᱟᱹᱜᱤᱫ ᱦᱮᱡ ᱟᱠᱟᱱᱟ ᱟᱨ ᱥᱟᱨᱮᱲᱚᱜ ᱛᱟᱦᱮᱱ᱾ ᱦᱟᱞᱮᱞᱩᱭᱟ᱾ ᱤᱥᱚᱨ ᱵᱟᱵᱟᱭ ᱢᱮᱱᱮᱫ ᱠᱟᱱᱟ, ᱤᱧᱮᱢ ᱫᱩᱞᱟᱹᱲ ᱫᱤᱧ ᱠᱟᱱ ᱠᱷᱟᱱ ᱤᱧᱟᱜ ᱦᱩᱠᱩᱢ ᱠᱚᱭᱮᱢ ᱫᱚᱦᱚᱭᱟ᱾ ᱤᱥᱚᱨ ᱵᱟᱵᱟᱭ ᱢᱮᱱᱮᱫ ᱠᱟᱱᱟ, ᱤᱧᱤᱧ ᱫᱩᱞᱟᱹᱲ ᱫᱤᱧ ᱠᱟᱱ ᱠᱷᱟᱱᱮᱢ ᱤᱧᱟᱜ ᱦᱩᱠᱩᱢ ᱠᱚᱢ ᱫᱚᱦᱚᱭᱟ᱾ ᱚᱱᱟ ᱦᱩᱠᱩᱢ ᱠᱚᱫᱚ ᱪᱮᱫ ᱠᱟᱱᱟ? ᱡᱟᱣᱜᱮ ᱥᱮᱵᱟᱣᱟᱭ ᱢᱮ᱾ ᱤᱥᱚᱨ ᱵᱟᱵᱟ ᱦᱩᱠᱩᱢ ᱫᱚ ᱱᱚᱣᱟ ᱠᱟᱱᱟ, ᱡᱟᱣᱜᱮ ᱢᱟᱱᱚᱛ ᱮ᱾ ᱟᱨ ᱟᱢᱟᱜ ᱜᱷᱟᱨᱚᱸᱡᱽ ᱠᱷᱚᱱ ᱢᱤᱫ ᱦᱤᱸᱥ, ᱟᱨ ᱭᱟ ᱢᱤᱫ ᱦᱤᱸᱥ ᱠᱷᱚᱱ ᱢᱤᱫ ᱦᱤᱸᱥ ᱫᱚ ᱤᱥᱚᱨ ᱵᱟᱵᱟ ᱮᱢ ᱠᱟᱛᱟᱭ ᱢᱮ᱾ ᱦᱮᱸ ᱥᱮ ᱵᱟᱝ? ᱛᱤᱱᱟᱹᱜ ᱦᱚᱲ ᱟᱵᱚ ᱤᱥᱚᱨ ᱵᱟᱵᱟ ᱧᱩᱛᱩᱢ ᱛᱮ 10 ᱦᱤᱸᱥ ᱤᱥᱚᱨ ᱵᱟᱵᱟ ᱥᱟᱢᱟᱝ ᱨᱮᱵᱚᱱ ᱥᱟᱢᱟᱝ ᱮ ᱠᱟᱱᱟ? ᱚᱱᱟᱜᱮ ᱢᱮᱱᱮᱫ ᱠᱟᱱᱟ ᱤᱥᱚᱨᱟᱜ ᱦᱩᱠᱩᱢ ᱟᱨ ᱟᱜᱽᱜᱟ ᱯᱟᱞᱚᱱ᱾ ᱮᱱᱛᱮ ᱛᱮᱦᱮᱧ ᱟᱵᱚ ᱵᱚᱱ ᱡᱚᱛᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱵᱚ ᱴᱷᱮᱱ ᱠᱷᱚᱱ ᱡᱚᱛᱚ ᱠᱷᱟᱹᱱᱫᱽᱨᱤ ᱠᱟᱛᱷᱟ ᱫᱚ ᱥᱟᱭᱛᱟᱱᱮ ᱠᱩᱢᱵᱽᱲᱩ ᱤᱫᱤ ᱟᱠᱟᱫᱟ᱾ ᱵᱟᱭ ᱠᱩᱢᱵᱽᱲᱩ ᱟᱠᱟᱫᱟ? ᱠᱩᱢᱵᱽᱲᱩ ᱟᱠᱟᱫ ᱥᱮ ᱵᱟᱝ? ᱚᱱᱟᱛᱮ ᱟᱵᱚ ᱞᱟᱹᱜᱤᱫ ᱥᱚᱢᱚᱭ ᱵᱟᱹᱱᱩᱜᱼᱟ, ᱥᱮᱣᱟ ᱞᱟᱹᱜᱤᱫ ᱥᱚᱢᱚᱭ ᱵᱟᱹᱱᱩᱜᱼᱟ, ᱵᱟᱵᱟ ᱠᱚ ᱞᱟᱹᱜᱤᱫ ᱥᱚᱢᱚᱭ ᱵᱟᱹᱱᱩᱜᱼᱟ, ᱦᱮᱸ ᱥᱮ ᱵᱟᱝ? ᱦᱟᱞᱮᱞᱩᱭᱟ᱾ ᱤᱧ ᱢᱤᱫ ᱫᱤᱱ ᱫᱚ ᱵᱟᱝ, ᱱᱚᱣᱟ ᱟᱛᱳ ᱛᱮ 4-5 ᱫᱤᱱ ᱤᱧ ᱦᱮᱡ ᱮᱱᱟ, ᱦᱮᱸ ᱥᱮ ᱵᱟᱝ? 4-5 ᱫᱤᱱ ᱯᱟᱥᱮᱡ ᱯᱨᱳᱜᱨᱟᱢ ᱞᱮ ᱠᱮᱫᱟᱞᱮ ᱟᱞᱮ, ᱟᱨ ᱤᱧ ᱛᱤᱱᱟᱹᱜ ᱫᱷᱟᱣ ᱤᱧ ᱦᱮᱡ ᱮᱱᱟ, ᱩᱱᱟᱹᱜ ᱫᱷᱟᱣ ᱛᱮᱦᱮᱧᱟᱜ ᱫᱤᱱ ᱨᱮ ᱟᱹᱰᱤ ᱦᱟᱢᱮᱥᱟ ᱦᱟᱢᱮᱥᱟ ᱛᱟᱥ ᱠᱷᱮᱞᱟ ᱨᱮ ᱵᱩᱞᱩᱝ ᱤᱧ ᱧᱮᱞ ᱠᱮᱫ ᱠᱚᱣᱟ᱾ ᱦᱟᱞᱮᱞᱩᱭᱟ᱾ ᱦᱮᱸ ᱥᱮ ᱵᱟᱝ? ᱛᱤᱱᱟᱹᱜ ᱢᱟᱨᱟᱝ ᱵᱟᱱᱫᱷᱟᱱ ᱠᱟᱱᱟ ᱱᱚᱣᱟ? ᱛᱤᱱᱟᱹᱜ ᱢᱟᱨᱟᱝ ᱛᱚᱞ ᱠᱟᱱᱟ? ᱵᱟᱝ ᱠᱟᱱᱟ? ᱚᱱᱟ ᱛᱚᱞ ᱠᱷᱚᱱ ᱚᱠᱚᱭ ᱪᱷᱟᱰᱟᱣᱮᱭᱟ? ᱚᱱᱟ ᱛᱚᱞ ᱠᱷᱚᱱ ᱚᱠᱚᱭ ᱪᱷᱟᱰᱟᱣᱮᱭᱟ? ᱥᱟᱭᱛᱟᱱ ᱢᱟ ᱠᱩᱢᱵᱽᱲᱩ ᱠᱟᱛᱮ ᱤᱫᱤ ᱟᱠᱟᱫ ᱩᱱᱤᱭᱟᱜ ᱡᱤᱭᱚᱱ ᱨᱮᱭᱟᱜ ᱵᱷᱟᱜᱮᱭᱟᱜ ᱢᱟ ᱡᱚᱛᱚᱭ ᱠᱩᱢᱵᱽᱲᱩ ᱤᱫᱤ ᱟᱠᱟᱫ᱾ ᱦᱮᱸ ᱥᱮ ᱵᱟᱝ? ᱵᱟᱭ ᱠᱩᱢᱵᱽᱲᱩ ᱟᱠᱟᱫ? ᱟᱨ ᱮᱱᱛᱮ ᱩᱱᱤ ᱫᱚᱭ ᱢᱮᱱᱫᱟ ᱵᱚᱞᱮ, ᱦᱳ, ᱱᱤᱝᱠᱟᱹ ᱜᱮ ᱫᱤᱱ ᱫᱚ ᱯᱟᱨᱚᱢᱚᱜ ᱠᱟᱱ ᱛᱤᱧᱟᱹ᱾ ᱟᱨ ᱚᱠᱟ ᱦᱤᱞᱳᱜ ᱫᱩᱠ ᱨᱮ ᱦᱤᱡᱩᱜᱼᱟ, ᱟᱨ ᱩᱱ ᱦᱤᱞᱳᱜ ᱫᱚ ᱩᱱᱤ ᱢᱮᱱᱟ, ᱦᱮ ᱯᱨᱚᱵᱷᱩ, ᱚᱠᱟᱨᱮ ᱢᱮᱱᱟᱢᱟ? ᱫᱮᱞᱟ ᱵᱟᱧᱪᱟᱣ ᱠᱟᱹᱧ ᱢᱮ, ᱤᱧ ᱪᱚ ᱟᱢᱨᱮᱱ ᱠᱟᱱ ᱜᱤᱭᱟᱹᱧ᱾ ᱦᱮᱸ? ᱟᱭᱢᱟ ᱫᱷᱟᱣ ᱯᱟᱥᱮᱡ ᱤᱧ ᱵᱟᱹᱧ ᱥᱮᱵᱟ ᱟᱠᱟᱫ ᱢᱮᱭᱟ, ᱢᱮᱱᱠᱷᱟᱱ ᱮᱱᱨᱮᱦᱚᱸᱧ ᱟᱸᱜᱚᱪ ᱟᱠᱟᱫ ᱢᱮᱭᱟ, ᱤᱧ ᱟᱢᱨᱮᱱ ᱠᱟᱹᱱᱟᱹᱧ᱾ ᱢᱮᱱᱠᱷᱟᱱ ᱩᱱ ᱦᱤᱞᱳᱜ ᱪᱮᱫ ᱮ ᱢᱮᱱᱟ? ᱵᱟᱹᱧ ᱵᱟᱰᱟᱭ ᱠᱟᱜ ᱢᱮᱭᱟ, ᱟᱢ ᱫᱚᱢ ᱚᱠᱚᱭ ᱠᱟᱱ ᱪᱚ᱾ ᱵᱟᱭ ᱢᱮᱱᱟ? ᱚᱠᱚᱨ ᱛᱤᱦᱤᱧ ᱟᱢ ᱟᱡ ᱦᱟᱹᱡᱨᱤ ᱞᱮᱠᱟᱢ ᱦᱮᱡ ᱮᱱ, ᱥᱠᱩᱞ ᱨᱮ ᱢᱤᱫᱴᱮᱡ ᱜᱤᱫᱽᱨᱟᱹᱢ ᱵᱷᱚᱨᱛᱤ ᱞᱮᱠᱷᱟᱱ, ᱚᱱᱟ ᱛᱮᱜᱮ ᱟᱢ ᱩᱱᱤ ᱜᱤᱫᱽᱨᱟᱹ ᱫᱚ ᱠᱞᱟᱥ ᱨᱮ ᱩᱱᱤ ᱤᱭᱟᱹ ᱦᱩᱭᱱᱟ, ᱪᱷᱟᱛᱨᱚ ᱦᱩᱭᱱᱟ? ᱵᱟᱪᱚ, ᱩᱱᱤ ᱪᱟᱞᱟᱜ ᱡᱟᱹᱨᱩᱲ ᱛᱟᱭᱟ᱾ ᱟᱨ ᱚᱱᱟ ᱠᱷᱟᱛᱟ ᱨᱮ ᱯᱨᱮᱡᱮᱱᱴ ᱦᱩᱭᱩᱜ ᱡᱟᱹᱨᱩᱲ ᱛᱟᱭᱟ᱾ ᱟᱨ ᱵᱟᱠᱷᱟᱱ ᱫᱚ ᱩᱱᱤ ᱯᱚᱨᱣᱟ ᱨᱮᱱᱟᱜ ᱵᱟᱹᱱᱩᱜᱼᱟ᱾ ᱢᱮᱱᱠᱷᱟᱱ ᱵᱟᱭᱵᱮᱞ ᱮ ᱞᱟᱹᱭ ᱟᱵᱚᱱ ᱠᱟᱱᱟ, ᱡᱤᱥᱩ ᱢᱟᱹᱥᱤ ᱫᱚ ᱡᱤᱭᱚᱱ ᱛᱟᱦᱮᱱ ᱛᱟᱠᱚ ᱟᱨ ᱥᱟᱨᱮᱲᱚᱜ ᱛᱟᱦᱮᱱ ᱛᱟᱠᱚ ᱞᱟᱹᱜᱤᱫ ᱮ ᱦᱮᱡ ᱠᱟᱱᱟ᱾ ᱢᱮᱱᱠᱷᱟᱱ ᱚᱱᱟ ᱛᱟᱞᱟᱨᱮ ᱥᱟᱭᱛᱟᱱ ᱦᱚᱸᱭ ᱠᱩᱢᱵᱽᱲᱩ ᱤᱫᱤᱭᱮᱫ ᱠᱟᱱᱟ᱾ ᱦᱟᱞᱮᱞᱩᱭᱟ, ᱦᱟᱞᱮᱞᱩᱭᱟ᱾ ᱟᱨ ᱚᱱᱟᱛᱮ ᱢᱮᱱᱮᱫ ᱠᱟᱱᱟ ᱵᱚᱞᱮ ᱥᱟᱭᱛᱟᱱ ᱫᱚ ᱟᱢᱟᱜ ᱡᱤᱭᱚᱱ ᱠᱷᱚᱱ ᱡᱚᱛᱚᱣᱟᱜ ᱨᱮᱡ ᱠᱟᱛᱮ ᱮ ᱪᱟᱞᱟᱣ ᱠᱟᱱᱟ᱾ ᱚᱱᱟᱛᱮ ᱢᱮᱱᱮᱫ ᱠᱟᱱᱟ ᱱᱩᱭ ᱫᱚ ᱤᱧ ᱨᱮᱱ ᱠᱟᱱᱟᱭ᱾ ᱛᱤᱦᱤᱧ ᱵᱟᱭ ᱪᱟᱞᱟᱜ ᱜᱤᱨᱡᱟᱹ, ᱜᱟᱯᱟ ᱦᱚᱸ ᱵᱟᱭ ᱪᱟᱞᱟᱜᱼᱟ, ᱢᱮᱭᱟᱝ ᱦᱚᱸ ᱵᱟᱭ ᱪᱟᱞᱟᱜᱼᱟ᱾ ᱫᱩᱠ ᱦᱤᱞᱳᱜ ᱤᱥᱚᱨ ᱵᱟᱵᱟᱭ ᱦᱚᱦᱚᱭᱟ ᱟᱨ ᱤᱥᱚᱨ ᱵᱟᱵᱟ ᱥᱟᱢᱟᱝ ᱨᱮ ᱡᱚᱵ ᱛᱟᱹᱠᱤᱱ ᱛᱤᱱᱨᱮ ᱯᱷᱟᱴᱟᱯᱷᱟᱴᱤ ᱪᱟᱞᱟᱜ ᱠᱟᱱ ᱛᱟᱦᱮᱸ ᱠᱟᱱᱟ, ᱟᱨ ᱡᱚᱵ ᱫᱚ ᱤᱥᱚᱨ ᱥᱟᱢᱟᱝ ᱨᱮ ᱫᱷᱟᱨᱢᱤᱠ ᱦᱚᱲᱮ ᱛᱟᱦᱮᱸ ᱠᱟᱱᱟ, ᱟᱨ ᱡᱚᱵ ᱮ ᱢᱮᱱ ᱦᱚᱪᱚᱜ ᱠᱟᱱᱟ ᱡᱮ ᱢᱮᱛᱟᱭ ᱠᱟᱱᱟᱭ, ᱱᱩᱭ ᱫᱚ ᱤᱧ ᱨᱮᱱ ᱠᱟᱱᱟᱭ᱾ ᱡᱤᱥᱩ ᱢᱟᱹᱥᱤ ᱢᱮᱛᱟᱭ, ᱱᱩᱭ ᱫᱚ ᱤᱧ ᱨᱮᱱ ᱠᱟᱱᱟᱭ᱾ ᱟᱨ ᱚᱱᱟᱛᱮ ᱩᱱᱤᱭᱟᱜ ᱡᱤᱭᱚᱱ ᱨᱮ ᱚᱠᱟᱴᱟᱜ ᱜᱷᱟᱣ ᱢᱮᱱᱟᱜᱼᱟ, ᱤᱧ ᱜᱷᱟᱣ ᱦᱚᱪᱚ ᱠᱟᱫᱮᱭᱟ᱾ ᱦᱟᱞᱮᱞᱩᱭᱟ᱾ ᱢᱮᱱᱠᱷᱟᱱ ᱧᱮᱞ ᱢᱮ ᱥᱟᱭᱛᱟᱱ ᱪᱮᱫ ᱮ ᱢᱮᱱᱮᱫ ᱠᱟᱱᱟ, ᱪᱮᱫ ᱠᱟᱹᱢᱤ ᱠᱟᱱᱟ᱾ ᱟᱨ ᱚᱱᱟᱛᱮ ᱟᱵᱚᱣᱟᱜ ᱡᱤᱭᱚᱱ ᱨᱮᱭᱟᱜ ᱫᱩᱨᱵᱚᱞᱚᱛᱟ ᱫᱚ ᱱᱚᱣᱟ ᱠᱟᱱ ᱜᱮᱭᱟ ᱡᱮ ᱟᱵᱚ ᱛᱮᱦᱮᱧ ᱢᱟᱹᱥᱤ ᱡᱤᱭᱚᱱ ᱵᱟᱵᱚᱱ ᱵᱩᱡᱷᱟᱹᱣ ᱠᱟᱜᱼᱟ ᱪᱮᱫ ᱠᱟᱱᱟ ᱢᱮᱱᱛᱮ᱾ ᱦᱮᱸ ᱥᱮ ᱵᱟᱝ? ᱢᱟᱹᱥᱤᱦᱤ ᱡᱤᱭᱚᱱ ᱪᱮᱫ ᱠᱟᱱᱟ ᱢᱮᱱᱛᱮ ᱵᱟᱠᱚ ᱵᱩᱡᱷᱟᱹᱣ ᱠᱟᱜᱼᱟ ᱟᱭᱢᱟ ᱦᱚᱲ ᱜᱮ᱾ ᱟᱨ ᱛᱟᱨ ᱡᱚᱱᱱᱚ ᱛᱮᱦᱮᱧ ᱤᱥᱚᱨ ᱵᱟᱵᱟᱣᱟᱜ ᱢᱟᱱᱚᱛ ᱟᱨ ᱥᱟᱨᱦᱟᱣ ᱵᱟᱝ ᱦᱩᱭᱩᱜ ᱠᱟᱱ ᱛᱟᱭᱟ᱾ ᱟᱨ ᱚᱱᱟᱛᱮ ᱥᱟᱹᱨᱤ ᱜᱮ ᱛᱮᱦᱮᱧ ᱟᱵᱚᱣᱟᱜ ᱡᱤᱭᱚᱱ ᱞᱟᱹᱜᱤᱫ ᱛᱮ ᱤᱥᱚᱨ ᱵᱟᱵᱟ ᱫᱚᱭ ᱨᱟᱜ ᱠᱟᱱᱟ ᱡᱮ ᱤᱧ ᱨᱮᱱ ᱜᱤᱫᱽᱨᱟᱹ ᱠᱚᱫᱚ, ᱫᱷᱟᱹᱨᱛᱤ ᱨᱮᱱ ᱜᱤᱫᱽᱨᱟᱹ ᱠᱚᱫᱚ ᱱᱚᱝᱠᱟᱱᱟᱜ ᱢᱩᱥᱠᱤᱞ ᱟᱨ ᱠᱚ ᱢᱩᱥᱠᱤᱞ ᱠᱟᱱᱟ, ᱟᱨ ᱩᱱᱠᱩ ᱫᱚ ᱢᱚᱱ ᱵᱟᱠᱚ ᱵᱚᱫᱚᱞᱮᱫ ᱠᱟᱱᱟ, ᱵᱟᱠᱚ ᱯᱷᱮᱨᱟᱣᱮᱫ ᱠᱟᱱᱟ᱾ ᱟᱨ ᱛᱤᱱᱨᱮ ᱱᱚᱣᱟ ᱚᱠᱛᱮ ᱨᱮ ᱛᱟᱦᱮᱸ ᱠᱟᱱ, ᱵᱟᱠᱚ ᱟᱸᱡᱚᱢ ᱞᱮᱫ ᱛᱮ ᱤᱥᱚᱨ ᱫᱚ ᱱᱚᱦᱟᱭ ᱢᱮᱛᱟ ᱫᱮᱭᱟ, ᱟᱢ ᱫᱚ ᱢᱤᱫᱴᱮᱱ ᱡᱟᱦᱟᱡᱽ ᱵᱮᱱᱟᱣ ᱢᱮ, ᱟᱨ ᱟᱢ ᱟᱨ ᱟᱢᱟᱜ ᱜᱷᱟᱨᱚᱸᱡᱽ ᱨᱮᱱ ᱠᱚ ᱚᱱᱟ ᱡᱟᱦᱟᱡᱽ ᱨᱮ ᱵᱚᱞᱚᱜ ᱯᱮ, ᱤᱧ ᱫᱚ ᱫᱷᱟᱹᱨᱛᱤ ᱰᱩᱵᱟᱹ ᱫᱟᱜ ᱛᱮᱧ ᱢᱚᱦᱚᱨ ᱢᱮᱴᱟᱣᱟ᱾ ᱢᱮᱱᱠᱷᱟᱱ ᱮᱱᱛᱮ ᱨᱮᱦᱚᱸ ᱵᱟᱠᱚ ᱵᱩᱡᱷᱟᱹᱣ ᱞᱮᱫᱟ᱾ ᱟᱨ ᱩᱱᱤ ᱱᱚᱦᱟ ᱫᱚ ᱨᱚᱦᱚᱲ ᱨᱮ ᱡᱟᱦᱟᱡᱽ ᱮ ᱵᱮᱱᱟᱣᱮᱫ ᱠᱟᱱ ᱛᱟᱦᱮᱸ ᱠᱟᱱᱟ, ᱢᱮᱱᱠᱷᱟᱱ ᱠᱚ ᱞᱟᱸᱫᱟᱣᱟᱭ ᱠᱟᱱ ᱛᱟᱦᱮᱸ ᱠᱟᱱᱟ᱾ ᱦᱟᱞᱮᱞᱩᱭᱟ᱾ ᱛᱤᱱᱨᱮ ᱚᱱᱟ ᱟᱹᱣᱨᱤ ᱪᱟᱯᱚᱲ ᱠᱚ ᱦᱟᱹᱵᱤᱡ ᱩᱱᱠᱩ ᱫᱚ ᱚᱱᱟ ᱨᱮᱭᱟᱜ ᱪᱮᱫ ᱦᱚᱸ ᱵᱟᱠᱚ ᱵᱩᱡᱷᱟᱹᱣ ᱠᱟᱜ ᱛᱟᱦᱮᱸ ᱠᱟᱱᱟ, ᱱᱚᱢᱩᱱᱟ ᱜᱮ ᱵᱟᱠᱚ ᱵᱩᱡᱷᱟᱹᱣ ᱠᱟᱜ ᱛᱟᱦᱮᱸ ᱠᱟᱱᱟ᱾ ᱱᱤᱛ ᱠᱟᱞ ᱦᱚᱸ ᱱᱚᱣᱟ ᱡᱩᱜᱽ ᱦᱮᱡ ᱟᱠᱟᱱᱟ, ᱢᱟᱱᱣᱟ ᱫᱚ ᱚᱱᱟ ᱰᱩᱵᱟᱹ ᱫᱟᱜ ᱞᱮᱠᱟ ᱜᱮ ᱢᱮᱱᱟᱜ ᱠᱚᱣᱟ᱾ ᱦᱟᱱᱛᱮ ᱱᱚᱛᱮ ᱠᱚ ᱤᱭᱟᱹ ᱵᱟᱲᱟᱭ ᱠᱟᱱᱟ, ᱪᱷᱤᱞᱠᱟᱹ ᱪᱷᱤᱞᱠᱤ ᱵᱟᱲᱟᱭ ᱠᱟᱱᱟ, ᱢᱮᱱᱠᱷᱟᱱ ᱛᱤᱱᱨᱮ ᱩᱱᱠᱩ ᱟᱹᱣᱨᱤ ᱠᱚ ᱪᱟᱯᱚᱫᱚᱜ ᱦᱟᱹᱵᱤᱡ ᱩᱱᱠᱩ ᱨᱮ ᱚᱱᱟ ᱵᱟᱠᱚ ᱵᱩᱡᱷᱟᱹᱣ ᱫᱟᱲᱮᱭᱟᱜᱼᱟ᱾ ᱛᱮᱦᱮᱧ ᱚᱱᱠᱟ ᱜᱮ ᱢᱮᱱᱟᱜ ᱠᱚᱣᱟ, ᱦᱮᱸ ᱥᱮ ᱵᱟᱝ? ᱟᱫᱚ ᱪᱟᱯᱚᱫ ᱞᱮᱱᱠᱷᱟᱱ, ᱢᱟᱥᱮ ᱤᱥᱚᱨ ᱵᱟᱵᱟ ᱵᱚᱱ ᱦᱚᱦᱚᱭᱟ᱾ ᱛᱤ ᱫᱚ ᱟᱵᱚ ᱴᱷᱮᱱ ᱦᱮᱞᱢᱮᱞ ᱜᱟᱹᱨᱡᱟᱹ ᱵᱚᱱ ᱦᱩᱭ ᱦᱚᱪᱚᱭᱟ᱾ ᱫᱮᱞᱟ ᱵᱚᱱ ᱠᱚᱭᱟ ᱤᱥᱚᱨ ᱵᱟᱵᱟ ᱴᱷᱮᱱ᱾ ᱢᱟ ᱵᱚᱱ ᱨᱟᱜᱟ, ᱢᱟ ᱤᱠᱲᱩᱢ ᱠᱟᱛᱮ ᱵᱚᱱ ᱠᱚᱭᱟ᱾ ᱟᱨ ᱤᱱᱟᱹ ᱤᱠᱲᱩᱢ ᱤᱠᱲᱩᱢ ᱛᱮ ᱟᱢᱟᱜ ᱜᱩᱱᱴᱷᱤ ᱠᱚᱫᱚ ᱞᱟᱸᱜᱟ ᱪᱟᱵᱟᱜᱼᱟ᱾ ᱫᱩᱞᱟᱹᱲᱤᱭᱟᱹ ᱠᱚ, ᱤᱥᱚᱨ ᱵᱟᱵᱟ ᱟᱢᱟᱜ ᱠᱚᱭ ᱡᱚᱝ ᱵᱟᱭ ᱟᱸᱡᱚᱢᱮᱫ ᱛᱟᱢᱟ, ᱮᱱᱛᱮ ᱪᱮᱫᱟᱜ ᱡᱮ ᱟᱭᱢᱟ ᱫᱤᱱ ᱜᱮᱢ ᱵᱟᱹᱜᱤ ᱦᱚᱴᱚ ᱠᱟᱣᱫᱮᱭᱟ᱾ ᱦᱟᱞᱮᱞᱩᱭᱟ᱾ ᱢᱤᱫ ᱵᱚᱪᱷᱚᱨ ᱫᱤᱱ ᱱᱚᱣᱟ ᱠᱩᱢᱵᱟᱹ ᱚᱲᱟᱜ ᱵᱟᱹᱜᱤ ᱦᱚᱴᱚᱣᱟᱜ ᱢᱮ, ᱜᱟᱡᱟᱲᱚᱜ ᱠᱟᱱᱟ ᱥᱮ ᱵᱟᱝ ᱜᱟᱡᱟᱲᱚᱜ ᱠᱟᱱᱟ? ᱦᱟᱞᱮᱞᱩᱭᱟ᱾ ᱚᱱᱠᱟ ᱜᱮ ᱟᱵᱚᱣᱟᱜ ᱚᱱᱛᱚᱨ ᱦᱚᱸ ᱜᱟᱡᱟᱲᱚᱜ ᱠᱟᱱᱟ᱾ ᱵᱟᱝ ᱜᱟᱡᱟᱲᱚᱜ ᱠᱟᱱᱟ? ᱢᱟᱹᱭᱞᱟᱹᱜ ᱠᱟᱱᱟ᱾ ᱡᱤᱥᱩ ᱢᱟᱹᱥᱤ ᱢᱮᱱᱮᱫ ᱠᱟᱱᱟ, "ᱤᱧᱟᱹᱜ ᱚᱲᱟᱜ ᱫᱚ ᱠᱚᱭ ᱡᱚᱝ ᱚᱲᱟᱜ ᱠᱟᱱᱟ, ᱟᱨ ᱟᱢ ᱫᱚ ᱟᱢᱮᱢ ᱰᱟᱹᱠᱩ ᱫᱟᱸᱫᱮᱨ ᱠᱟᱜᱼᱟ᱾" ᱡᱮᱨᱩᱥᱟᱞᱮᱢ ᱢᱩᱱᱫᱽᱨᱤ ᱛᱤᱨᱮ ᱵᱚᱞᱚᱜ ᱞᱟᱦᱟᱨᱮ ᱡᱤᱥᱩ ᱢᱟᱹᱥᱤ ᱦᱤᱰᱤᱨ ᱢᱟᱨᱛᱮ ᱢᱮᱫ ᱫᱟᱜ ᱡᱚᱨᱚᱭᱮᱱ ᱛᱟᱭᱟ᱾ ᱟᱨᱮ ᱧᱮᱞ ᱠᱮᱫᱟ, ᱚᱱᱟ ᱜᱷᱟᱨᱚᱸᱡᱽ ᱫᱚ ᱰᱟᱹᱠᱩ ᱫᱟᱸᱫᱮᱨ ᱟᱠᱟᱫ ᱠᱚ᱾ ᱟᱨᱮ ᱢᱮᱱᱮᱫ ᱠᱟᱱᱟ, "ᱟᱯᱮ ᱫᱚ ᱱᱚᱣᱟ ᱯᱮ ᱰᱟᱹᱠᱩ ᱫᱟᱸᱫᱮᱨ ᱠᱮᱫᱟ, ᱟᱨ ᱤᱧᱟᱹᱜ ᱚᱲᱟᱜ ᱠᱟᱱᱟ ᱱᱚᱣᱟ ᱫᱚ, ᱟᱨ ᱚᱱᱟ ᱫᱚ ᱠᱚᱭ ᱡᱚᱝ ᱚᱲᱟᱜ ᱠᱟᱱᱟ᱾" ᱟᱨ ᱚᱱᱟ ᱫᱚ ᱟᱭᱢᱟ ᱞᱮᱠᱟᱱᱟᱜ ᱛᱮ ᱵᱟᱹᱲᱤᱡᱟᱜ ᱛᱮ ᱛᱮᱱ ᱟᱠᱟᱱᱟ, ᱟᱭᱢᱟ ᱞᱮᱠᱟᱱ ᱠᱟᱪᱲᱟ ᱠᱚᱛᱮ ᱯᱮᱨᱮᱡ ᱟᱠᱟᱱᱟ᱾ ᱟᱨ ᱟᱢ ᱠᱟᱱᱟᱢ ᱡᱮᱨᱩᱥᱟᱞᱮᱢ ᱨᱮᱱ ᱫᱩᱞᱟᱹᱲᱤᱭᱟᱹ ᱠᱚ, ᱡᱮᱨᱩᱥᱟᱞᱮᱢ ᱢᱚᱱᱫᱤᱨ ᱫᱚ ᱟᱵᱚ ᱠᱟᱱᱟ ᱵᱚᱱ, ᱟᱢ ᱠᱟᱱᱟᱢ ᱡᱮᱨᱩᱥᱟᱞᱮᱢ ᱢᱚᱱᱫᱤᱨ, ᱟᱨ ᱚᱱᱟ ᱡᱮᱨᱩᱥᱟᱞᱮᱢ ᱢᱚᱱᱫᱤᱨ ᱫᱚ ᱟᱢᱮᱢ ᱠᱟᱪᱲᱟᱣ ᱟᱠᱟᱫᱟ᱾ ᱟᱵᱚ ᱧᱮᱞᱛᱮ ᱡᱤᱥᱩ ᱢᱟᱹᱥᱤ ᱢᱮᱫ ᱫᱟᱜ ᱡᱚᱨᱚᱜ ᱠᱟᱱ ᱛᱟᱭᱟ, ᱵᱟᱝ ᱡᱚᱨᱚᱜ ᱠᱟᱱᱟ? ᱦᱟᱞᱮᱞᱩᱭᱟ᱾ ᱟᱫᱚ ᱚᱱᱟ ᱤᱭᱟᱹᱛᱮ ᱵᱷᱟᱜᱮ ᱞᱮᱠᱟᱛᱮ ᱤᱥᱚᱨ ᱵᱟᱵᱟᱣᱟᱜ ᱦᱩᱠᱩᱢ ᱠᱚᱫᱚ ᱪᱤᱠᱟᱣ ᱠᱟᱜᱼᱟ ᱵᱚᱱ? ᱱᱤᱦᱟᱹᱛ᱾ ᱵᱟᱝ ᱱᱤᱦᱟᱹᱛ ᱠᱟᱱᱟ? ᱟᱫᱚ ᱫᱮᱞᱟ ᱱᱤᱭᱟᱹ ᱚᱠᱛᱮ ᱨᱮ ᱥᱚᱢᱚᱭ ᱮ ᱮᱢ ᱠᱟᱜ ᱵᱚᱱᱟ ᱤᱥᱚᱨ ᱵᱟᱵᱟ᱾ ᱠᱟᱥᱛᱟᱣ ᱞᱟᱹᱜᱤᱫ ᱛᱮ, ᱢᱚᱱ ᱟᱹᱪᱩᱨ ᱞᱟᱹᱜᱤᱫ ᱛᱮ, ᱢᱚᱱ ᱯᱷᱮᱨᱟᱣ ᱞᱟᱹᱜᱤᱫ ᱛᱮ᱾ ᱫᱩᱞᱟᱹᱲᱤᱭᱟᱹ, ᱱᱚᱝᱠᱟ ᱫᱩᱠ ᱛᱟᱦᱮᱸ ᱠᱟᱱᱟ ᱟᱞᱮᱭᱟᱜ ᱡᱤᱭᱚᱱ ᱨᱮ, ᱤᱧᱟᱹᱜ ᱡᱤᱭᱚᱱ ᱨᱮ ᱚᱱᱠᱟ ᱫᱩᱠ ᱛᱟᱦᱮᱸ ᱠᱟᱱᱟ᱾ ᱢᱮᱱᱠᱷᱟᱱ ᱛᱤᱱᱨᱮ ᱢᱚᱱᱤᱧ ᱵᱚᱫᱚᱞ ᱠᱮᱫᱟ, ᱯᱷᱮᱨᱟᱣ ᱠᱤᱫᱟᱹᱧ, ᱟᱨ ᱚᱱᱟ ᱫᱩᱠ ᱥᱚᱢᱚᱥᱥᱟ ᱡᱤᱥᱩ ᱢᱟᱹᱥᱤ ᱚᱪᱚᱜ ᱜᱤᱰᱤ ᱠᱮᱫᱟ᱾ ᱦᱟᱞᱮᱞᱩᱭᱟ᱾ ᱚᱱᱟᱛᱮ ᱡᱤᱥᱩ ᱟᱢᱟᱜ ᱡᱤᱭᱚᱱ ᱨᱮ ᱦᱚᱦᱚᱣᱟᱭ ᱢᱮ᱾ ᱡᱤᱥᱩ ᱫᱚ ᱟᱢᱮ ᱵᱩᱜᱤ ᱢᱮᱭᱟ᱾ ᱡᱤᱥᱩ ᱟᱢᱮ ᱫᱟᱲᱮ ᱦᱚᱪᱚ ᱢᱮᱭᱟ᱾ ᱡᱤᱥᱩ ᱟᱢᱮ ᱜᱚᱲᱚ ᱟᱢᱟ᱾ ᱱᱤᱭᱟᱹ ᱪᱷᱟᱰᱟ ᱟᱨ ᱩᱯᱟᱹᱭ ᱵᱟᱹᱱᱩᱜᱼᱟ᱾ ᱰᱟᱠᱛᱚᱨ ᱠᱚᱨᱮᱱ ᱰᱟᱠᱛᱚᱨ ᱟᱵᱚᱨᱮᱱ ᱡᱤᱥᱩ ᱢᱟᱹᱥᱤ ᱠᱟᱱᱟᱭ᱾ ᱥᱟᱨᱡᱮᱱ ᱠᱚᱨᱮᱱ ᱥᱟᱨᱡᱮᱱ ᱟᱵᱚᱨᱮᱱ ᱡᱤᱥᱩ ᱢᱟᱹᱥᱤ ᱠᱟᱱᱟᱭ᱾ ᱵᱟᱝ ᱠᱟᱱᱟᱭ? ᱟᱨ ᱚᱱᱟᱛᱮ ᱩᱱᱤ ᱮᱥᱠᱟᱨ ᱜᱮ ᱥᱮᱵᱟᱣᱟᱭ ᱢᱮ᱾ ᱩᱱᱤ ᱚᱠᱚᱭ ᱟᱢᱮ ᱵᱮᱱᱟᱣ ᱟᱠᱟᱫ ᱢᱮ ᱟᱨ ᱥᱤᱨᱡᱟᱹᱣ ᱟᱠᱟᱫ ᱢᱮ ᱟᱨ ᱥᱟᱱᱟᱢᱟᱜ ᱮ ᱮᱢ ᱟᱠᱟᱫ ᱢᱮ᱾ ᱟᱢᱟᱜ ᱢᱟᱭᱟᱢ ᱚᱠᱟᱴᱟᱜ ᱚᱱᱟ ᱤᱥᱚᱨᱮ ᱮᱢ ᱟᱠᱟᱫ ᱢᱮᱭᱟ, ᱚᱠᱟᱴᱟᱜ ᱥᱟᱦᱮᱫ ᱚᱱᱟ ᱤᱥᱚᱨᱮ ᱮᱢ ᱟᱠᱟᱫ ᱢᱮᱭᱟ᱾ ᱦᱟᱞᱮᱞᱩᱭᱟ᱾ ᱚᱱᱟᱛᱮ ᱫᱮᱞᱟ ᱟᱹᱰᱤ ᱵᱚᱛᱚᱨ ᱥᱮᱞᱮᱫ ᱛᱮ ᱤᱥᱚᱨ ᱵᱚᱱ ᱢᱟᱱᱚᱛᱮᱭᱟ ᱟᱨ ᱵᱚᱱ ᱥᱮᱵᱟᱣᱟᱭᱟ᱾ ᱛᱮᱦᱮᱧ ᱟᱯᱮᱭᱟᱜ ᱡᱤᱭᱚᱱ ᱨᱮ ᱟᱥᱚᱜ ᱠᱟᱱᱟ ᱵᱚᱱ, ᱛᱮᱦᱮᱧ ᱱᱚᱣᱟ ᱜᱷᱟᱨᱚᱸᱡᱽ ᱨᱮ ᱱᱩᱭ ᱵᱚᱭᱦᱟ ᱛᱮᱦᱮᱧ ᱢᱚᱱᱮ ᱟᱹᱪᱩᱨᱟᱜ ᱨᱮ ᱵᱚᱫᱚᱞ ᱞᱮᱠᱷᱟᱱ ᱟᱡ ᱨᱮᱱ ᱜᱷᱟᱨᱚᱸᱡᱽ ᱨᱮᱱ ᱚᱲᱟᱜ ᱦᱚᱲ ᱛᱟᱭ ᱫᱚ ᱤᱥᱚᱨ ᱥᱟᱢᱟᱝ ᱨᱮ ᱩᱱᱠᱤᱱ ᱫᱚᱠᱤᱱ ᱜᱚᱜ ᱟᱠᱟᱫᱟ᱾ ᱦᱮᱸ ᱥᱮ ᱵᱟᱝ? ᱪᱮ ᱟᱵᱮᱱ ᱵᱟᱯᱞᱟ ᱜᱮᱭᱟ ᱵᱮᱱ? ᱦᱟᱞᱮᱞᱩᱭᱟ᱾ ᱟᱨ ᱪᱮ ᱤᱥᱚᱨ ᱵᱟᱵᱟ ᱵᱟᱭ ᱵᱟᱲᱟᱭᱟ ᱱᱩᱠᱤᱱᱟᱜ ᱡᱤᱭᱚᱱ ᱛᱟᱞᱟᱨᱮ? ᱵᱟᱭ ᱵᱟᱲᱟᱭᱟ? ᱪᱮ ᱤᱧ ᱨᱮᱱ ᱦᱚᱲ ᱫᱚᱭ ᱫᱩᱠ ᱟᱠᱟᱱᱟ? ᱵᱟᱭᱵᱮᱞ ᱨᱮ ᱪᱮᱫ ᱞᱮᱠᱟᱭ ᱞᱟᱹᱭᱟᱜ ᱵᱚᱱᱟ? ᱯᱟᱥᱴᱚᱨ ᱫᱚᱭ ᱢᱮᱛᱟᱭ ᱠᱟᱱᱟ, "ᱟᱢᱮᱢ ᱨᱩᱣᱟᱹᱜ ᱨᱮ ᱱᱩᱭᱮᱢ ᱡᱚᱜᱟᱲ ᱡᱚᱛᱚᱱᱮᱭᱟ?" ᱟᱫᱚᱭ ᱢᱮᱛᱟᱭ, "ᱦᱮᱸ, ᱡᱚᱜᱟᱲ ᱡᱚᱛᱚᱱᱮᱭᱟᱹᱧ᱾" "ᱱᱩᱭᱮ ᱨᱩᱣᱟᱹᱜ ᱨᱮ ᱟᱢᱮᱢ ᱡᱚᱜᱟᱲ ᱡᱚᱛᱚᱱᱮᱭᱟ?" "ᱦᱮᱸ, ᱡᱚᱜᱟᱲ ᱡᱚᱛᱚᱱᱮᱭᱟᱹᱧ᱾" ᱛᱮᱦᱮᱧ ᱱᱚᱣᱟ ᱠᱚ ᱡᱤᱱᱤᱥ ᱫᱚ ᱤᱥᱚᱨ ᱥᱟᱢᱟᱝ ᱨᱮ ᱪᱤᱠᱟ ᱜᱮᱭᱟ? ᱜᱚᱜ ᱜᱮᱭᱟ᱾ ᱤᱥᱚᱨ ᱥᱟᱢᱟᱝ ᱨᱮ ᱜᱚᱜ ᱜᱮᱭᱟ᱾ ᱟᱨ ᱚᱱᱮ ᱚᱱᱟ ᱠᱟᱱ ᱜᱮᱭᱟ ᱛᱮᱦᱮᱧ ᱟᱵᱚ ᱞᱟᱹᱜᱤᱫ ᱥᱤᱠᱷᱱᱟᱹᱛ ᱫᱚ᱾ ᱟᱨ ᱚᱱᱟᱛᱮ ᱫᱮᱞᱟ, ᱟᱢ ᱩᱱᱤ ᱞᱟᱹᱜᱤᱫ ᱛᱤᱱᱟᱹᱜ ᱮᱢ ᱨᱟᱜᱟ? ᱤᱧ ᱯᱨᱚᱵᱷᱩ ᱟᱢᱮᱢ ᱡᱚᱲᱟᱣ ᱠᱟᱣᱫᱤᱧ, ᱤᱧ ᱨᱮᱱ ᱫᱷᱚᱨᱚᱢ ᱡᱩᱨᱤ ᱚᱠᱚᱭᱮᱢ ᱡᱚᱲᱟᱣ ᱠᱟᱣᱫᱤᱧ, ᱩᱱᱤ ᱫᱷᱚᱨᱚᱢ ᱡᱩᱨᱤ ᱫᱚ ᱪᱤᱠᱟᱣ ᱠᱟᱱ ᱛᱤᱧᱟᱹ? ᱫᱩᱠ ᱨᱮ ᱯᱟᱲᱟᱣ ᱠᱟᱱ ᱛᱤᱧᱟᱹ᱾ ᱦᱟᱞᱮᱞᱩᱭᱟ᱾ ᱟᱨ ᱩᱱᱤ ᱫᱷᱚᱨᱚᱢ ᱡᱩᱨᱤ ᱫᱩᱠ ᱨᱮ ᱯᱟᱲᱟᱣ ᱠᱟᱱ ᱪᱤᱠᱟᱹᱛᱮ ᱵᱟᱧᱪᱟᱣ? ᱯᱨᱚᱵᱷᱩ, ᱤᱧ ᱟᱢ ᱴᱷᱮᱱ ᱤᱧ ᱠᱚᱭ ᱡᱚᱝ ᱠᱟᱱᱟ᱾ ᱫᱮᱞᱟ, ᱟᱢᱟᱜ ᱫᱟᱲᱮᱱᱟᱜ ᱛᱤ ᱠᱤᱱ ᱛᱮᱭᱟᱨ ᱢᱮ᱾ ᱛᱮᱦᱮᱧ ᱠᱷᱚᱱ ᱢᱚᱱᱤᱧ ᱵᱚᱫᱚᱞᱮᱫ ᱠᱟᱱᱟ, ᱯᱷᱮᱨᱟᱣᱮᱫ ᱠᱟᱹᱱᱟᱹᱧ, ᱡᱮᱢᱚᱱ ᱤᱧ ᱨᱮᱱ ᱦᱚᱲᱮ ᱵᱩᱜᱤᱜ ᱛᱤᱧ, ᱤᱧ ᱨᱮᱱ ᱦᱚᱲᱮ ᱵᱷᱟᱹᱞᱟᱹᱭᱚᱜ ᱛᱤᱧ, ᱱᱚᱝᱠᱟᱱᱟᱜ ᱠᱚᱭᱡᱚᱝ ᱤᱥᱚᱨ ᱵᱟᱵᱟ ᱨᱟᱠᱟᱵ ᱟᱭ ᱦᱩᱭᱩᱜ ᱛᱟᱵᱚᱱᱟ᱾ ᱟᱫᱚ ᱠᱟᱥᱛᱟ ᱦᱩᱭᱩᱜᱼᱟ, ᱯᱨᱚᱵᱷᱩ ᱡᱤᱥᱩ ᱢᱟᱹᱥᱤ ᱟᱢᱮ ᱜᱚᱲᱚ ᱟᱢᱟ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱟᱢᱮ ᱜᱚᱲᱚ ᱟᱢᱟ᱾ ᱫᱩᱠ ᱵᱚᱫᱚᱞ ᱫᱩᱠ ᱫᱚ ᱵᱟᱭ ᱮᱢᱟᱢᱟ, ᱵᱤᱪᱠᱚᱢ ᱫᱩᱠ ᱵᱚᱫᱚᱞ ᱥᱩᱠ ᱮ ᱮᱢᱟᱢᱟ᱾ ᱦᱮᱸ ᱥᱮ ᱵᱟᱝ? ᱵᱟᱭᱵᱮᱞ ᱮ ᱞᱟᱹᱭ ᱟᱵᱚᱱ ᱠᱟᱱᱟ, ᱢᱟᱛᱷᱟᱭ ᱵᱷᱟᱜᱮ ᱥᱚᱢᱵᱟᱫ 11 ᱦᱟᱹᱴᱤᱧ ᱟᱨ ᱚᱱᱟ 28 ᱠᱟᱹᱞᱤ ᱨᱮ ᱢᱮᱱᱮᱫ ᱠᱟᱱᱟ ᱡᱮ, "ᱫᱮᱞᱟ ᱞᱟᱸᱜᱟ ᱟᱨ ᱵᱚᱡᱷᱟ ᱛᱮ ᱦᱮᱡ ᱛᱮᱱ ᱟᱠᱟᱱ ᱠᱚ ᱤᱧ ᱴᱷᱮᱱ ᱦᱤᱡᱩᱜ ᱯᱮ, ᱤᱧ ᱜᱮ ᱟᱯᱮᱧ ᱡᱤᱨᱟᱹᱣ ᱦᱚᱪᱚ ᱯᱮᱭᱟ᱾" ᱚᱠᱟᱴᱟᱜ ᱞᱟᱸᱜᱟ ᱢᱮᱱᱟᱜᱼᱟ, ᱚᱠᱟᱴᱟᱜ ᱵᱚᱡᱷᱟ ᱢᱮᱱᱟᱜᱼᱟ, ᱚᱠᱟᱴᱟᱜ ᱛᱮᱱ ᱢᱮᱱᱟᱜᱼᱟ, ᱡᱤᱥᱩ ᱢᱟᱹᱥᱤ ᱟᱢᱟᱜ ᱵᱚᱡᱷᱟᱭ ᱨᱟᱣᱟᱞ ᱠᱟᱛᱟᱢᱟ᱾ ᱦᱟᱞᱮᱞᱩᱭᱟ᱾ ᱛᱤᱦᱤᱧ ᱱᱚᱣᱟ ᱜᱷᱟᱨᱚᱸᱡᱽ ᱨᱮᱱ ᱢᱩᱨᱩᱵᱤ ᱛᱤᱦᱤᱧ ᱟᱹᱰᱤ ᱤᱢᱯᱚᱨᱴᱮᱱᱴ ᱟᱨ ᱟᱹᱰᱤ ᱨᱟᱹᱥᱠᱟᱹᱧ ᱧᱮᱞᱮ ᱠᱟᱱ, ᱟᱹᱰᱤ ᱯᱩᱥᱴᱟᱹᱣ ᱤᱧ ᱧᱮᱞᱮ ᱠᱟᱱᱟ᱾ ᱟᱨ ᱡᱟᱹᱨᱩᱲ ᱜᱮ ᱯᱨᱚᱵᱷᱩ ᱫᱚ ᱱᱚᱣᱟ ᱜᱷᱟᱨᱚᱸᱡᱽ ᱨᱮ, ᱱᱩᱭᱟᱜ ᱡᱤᱭᱚᱱ ᱨᱮ ᱟᱹᱰᱤ ᱢᱟᱨᱟᱝ ᱢᱚᱦᱤᱢᱟ ᱠᱟᱹᱢᱤ ᱞᱟᱹᱜᱤᱫᱚᱜ ᱠᱟᱱᱟ ᱱᱩᱠᱩᱣᱟᱜ ᱜᱷᱟᱨᱚᱸᱡᱽ ᱨᱮ᱾ ᱟᱨ ᱱᱟᱭᱛᱮ ᱛᱮᱦᱮᱧ ᱱᱚᱣᱟ ᱜᱷᱟᱨᱚᱸᱡᱽ ᱨᱮᱵᱚᱱ ᱦᱮᱡ ᱥᱮᱴᱮᱨ ᱠᱟᱱ ᱛᱤᱱᱟᱹᱜ ᱢᱟᱹᱥᱤ ᱨᱮᱱ ᱵᱚᱭᱦᱟ ᱢᱤᱥᱨᱟ ᱠᱚ, ᱯᱨᱚᱵᱷᱩ ᱢᱟᱱᱚᱛ ᱟᱨ ᱫᱩᱞᱟᱹᱲ ᱥᱮᱞᱮᱫ ᱛᱮ ᱩᱱᱤ ᱵᱚᱱ ᱱᱮᱣᱛᱟᱭᱮᱭᱟ ᱟᱨ ᱵᱚᱱ ᱡᱚᱦᱟᱨᱮᱭᱟ᱾ ᱟᱨ ᱱᱤᱭᱟᱹ ᱚᱠᱛᱮ ᱨᱮ ᱵᱤᱥᱮᱥ ᱠᱚᱭᱡᱚᱝ ᱱᱩᱭ ᱨᱩᱜᱤ ᱥᱮᱫ ᱵᱚᱱ ᱪᱟᱞᱟᱜᱼᱟ ᱟᱨ ᱩᱱᱤ ᱨᱩᱜᱤ ᱥᱮᱫ ᱞᱮᱠᱟᱛᱮ ᱛᱮᱦᱮᱧ ᱤᱥᱚᱨ ᱵᱟᱵᱟᱣᱟᱜ ᱢᱚᱦᱤᱢᱟ ᱦᱩᱭᱩᱜᱼᱟ᱾ ᱦᱟᱞᱮᱞᱩᱭᱟ᱾ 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 ᱤᱥᱚᱨ ᱵᱟᱵᱟ ᱡᱚᱛᱚ ᱠᱚ ᱜᱚᱲᱚ ᱨᱮ ᱵᱷᱚᱨᱯᱩᱨ ᱵᱟᱝ ᱥᱟᱨᱮᱡ ᱥᱚᱢᱚᱭ ᱤᱥᱚᱨ ᱵᱟᱵᱟ ᱡᱮᱢᱚᱱ ᱟᱵᱚ ᱠᱚᱭ ᱡᱚᱝ ᱨᱮ ᱟᱹᱭᱩᱨ ᱟᱨᱮ ᱥᱩᱛᱩᱜ ᱵᱚᱱ᱾ ᱱᱤᱭᱟᱹ ᱠᱚ ᱠᱟᱛᱷᱟ ᱞᱟᱹᱭ ᱠᱟᱛᱮ ᱤᱧ ᱢᱩᱪᱟᱹᱫ ᱠᱮᱫᱟ᱾ ᱡᱚᱛᱚ ᱠᱚ ᱤᱧ ᱥᱮᱫ ᱠᱷᱚᱱ ᱡᱚᱭ ᱢᱟᱹᱥᱤ ᱡᱚᱦᱟᱨ᱾ ᱟᱢᱮᱱ᱾